ᱦᱳᱭ, ᱫᱚᱦᱟ ᱵᱚᱦᱟ ᱢᱟᱱᱮ ᱱᱚᱝᱠᱟ ᱵᱟᱨ ᱵᱟᱨᱮ ᱞᱟᱹᱭᱫᱟ, ᱡᱩᱫᱤ ᱵᱚᱱ ᱪᱟᱞᱟᱜᱼᱟ, ᱦᱚᱲ ᱪᱮᱫ ᱠᱚ ᱢᱮᱛᱟ ᱵᱚᱱᱟ? ᱡᱮ ᱟᱵᱚ ᱛᱚ ᱪᱤᱴᱷᱤ ᱦᱚᱸ ᱵᱟᱵᱚᱱ ᱧᱟᱢ ᱟᱠᱟᱫᱟ, ᱟᱨ ᱵᱚᱱ ᱥᱮᱱ ᱜᱚᱫᱚᱜᱼᱟ, ᱟᱨ ᱡᱩᱫᱤ ᱵᱟᱝ ᱦᱩᱭ ᱞᱮᱱᱟ, ᱦᱮᱡ ᱠᱟᱛᱮ ᱛᱚᱠᱚ ᱢᱮᱛᱟ ᱵᱚᱱᱟ ᱡᱮ ᱱᱚᱣᱟ ᱫᱚ CPM ᱪᱟᱵᱟᱭᱮᱫᱟ ᱯᱮ, ᱱᱚᱣᱟ ᱠᱟᱛᱷᱟ ᱠᱚᱫᱚ ᱠᱟᱹᱡ ᱠᱚ ᱞᱟᱹᱭᱮᱫ ᱜᱮᱭᱟ ᱛᱚ᱾ ᱟᱫᱚ ᱩᱱᱨᱮ ᱫᱩᱠᱷᱤᱨᱟᱢ ᱫᱟᱫᱟᱧ ᱢᱮᱛᱟᱭ ᱠᱟᱱᱟ, ᱟᱵᱚ ᱫᱚ ᱦᱚᱲ ᱪᱮᱫ ᱠᱚ ᱞᱟᱹᱭᱟ ᱚᱱᱟᱢ ᱩᱭᱦᱟᱹᱨᱟ, ᱥᱮ ᱥᱟᱱᱛᱟᱲᱤ ᱯᱟᱹᱨᱥᱤ 8 ᱥᱤᱰᱩᱞ ᱦᱩᱭᱩᱜᱼᱟ ᱚᱱᱟᱴᱟᱜ ᱮᱢ ᱩᱭᱦᱟᱹᱨᱟ? ᱠᱟᱨᱚᱱ ᱫᱤᱥᱚᱢ ᱯᱷᱩᱨᱜᱟᱹᱞ ᱠᱟᱛᱮ ᱱᱚᱜᱼᱚᱭ ᱯᱳᱭᱞᱳ ᱱᱚᱝᱠᱟᱱᱟᱜ ᱚᱠᱛᱚ ᱥᱮᱴᱮᱨᱚᱜ ᱠᱟᱱᱟ ᱡᱮ ᱥᱮᱢᱞᱮᱫ ᱥᱮᱴᱮᱨ ᱨᱮᱱᱟᱜ ᱥᱩᱡᱳᱜᱮ ᱧᱟᱢ ᱮᱫᱟ ᱵᱷᱟᱨᱚᱛ ᱨᱮᱱ ᱥᱚᱨᱟᱥᱴᱨᱚ ᱢᱚᱱᱛᱨᱤ ᱥᱟᱶ ᱧᱟᱯᱟᱢ ᱞᱟᱹᱜᱤᱫ ᱛᱮ, ᱥᱟᱱᱛᱟᱲᱤ 8 ᱥᱤᱰᱩᱞ ᱞᱟᱹᱜᱤᱫ ᱛᱮ᱾ ᱟᱨ ᱥᱟᱱᱛᱟᱲᱤ 8 ᱥᱤᱰᱩᱞ ᱞᱮᱱᱠᱷᱟᱱ ᱛᱚᱵᱮᱭᱮᱱᱟ ᱚᱞ ᱪᱤᱠᱤᱛᱮ ᱥᱟᱱᱛᱟᱲᱤ ᱟᱵᱚ ᱵᱚᱱ ᱯᱟᱲᱦᱟᱣ ᱦᱚᱪᱚ ᱫᱟᱲᱮᱭᱟᱠᱚᱣᱟ ᱱᱚᱣᱟ ᱵᱷᱟᱨᱚᱛ ᱫᱤᱥᱚᱢ ᱨᱮ, ᱱᱚᱣᱟ ᱯᱚᱥᱪᱤᱢ ᱵᱟᱝᱞᱟ ᱨᱮ᱾ ᱠᱟᱨᱚᱱ ᱫᱚ education is under concurrent list, ᱱᱚᱣᱟ ᱵᱩᱡᱷᱟᱹᱣ ᱢᱮ ᱫᱟᱫᱟ᱾ ᱠᱟᱨᱚᱱ ᱡᱳᱣᱛᱷᱚ ᱛᱟᱹᱞᱤᱠᱟ ᱨᱮ ᱥᱤᱠᱠᱷᱟ ᱢᱮᱱᱟᱜᱼᱟ᱾ ᱮᱵᱟᱨ ᱡᱳᱣᱛᱷᱚ ᱛᱟᱹᱞᱤᱠᱟ ᱨᱮ ᱥᱤᱠᱠᱷᱟ ᱢᱮᱱᱟᱜ ᱠᱷᱟᱹᱛᱤᱨ ᱛᱮ ᱠᱮᱱᱫᱨᱤᱭᱚ ᱵᱟᱡᱮᱴ ᱟᱢᱮᱢ ᱧᱟᱢ ᱫᱟᱲᱮᱭᱟᱜᱼᱟ ᱥᱟᱱᱛᱟᱲᱤ ᱛᱮ ᱥᱤᱠᱷᱱᱟᱹᱛ ᱪᱟᱹᱞᱩ ᱞᱟᱹᱜᱤᱫ ᱛᱮ᱾ ᱛᱟ ᱚᱱᱟᱴᱟᱜ ᱡᱩᱫᱤ ᱵᱟᱢ 8 ᱥᱤᱰᱩᱞ ᱦᱚᱪᱚᱭ ᱛᱟᱢᱟ ᱟᱢᱟᱜ ᱯᱟᱹᱨᱥᱤ, ᱛᱟᱦᱚᱞᱮ ᱠᱷᱟᱱ ᱫᱚ ᱪᱮᱫ ᱪᱤᱠᱟᱹᱜᱼᱟ? ᱟᱵᱚ ᱯᱩᱨᱟᱹᱯᱩᱨᱤ ᱢᱤᱫᱴᱟᱝ ᱥᱩᱡᱳᱜᱽ ᱵᱚᱱ ᱟᱫ ᱮᱫ ᱞᱮᱠᱟ ᱤᱧ ᱫᱩᱧ ᱵᱩᱡᱷᱟᱹᱣ ᱮᱫᱟ᱾ ᱚᱱᱟᱛᱤᱧ ᱢᱮᱛᱟᱢ ᱠᱟᱱᱟ, ᱟᱫᱚ ᱟᱹᱰᱤ ᱡᱳᱨᱮᱢ ᱵᱷᱩᱞᱮᱫ ᱛᱟᱞᱟᱝᱟ᱾ ᱟᱫᱚ ᱟᱢ ᱞᱮᱠᱟᱱ ᱞᱤᱰᱟᱨ ᱛᱮᱦᱮᱧ ᱱᱚᱣᱟ ᱡᱩᱫᱤ ᱵᱟᱭ ᱵᱩᱡᱷᱟᱹᱣ ᱫᱟᱲᱮᱭᱟᱜᱼᱟ, ᱛᱟᱦᱚᱞᱮ ᱠᱷᱟᱱ ᱪᱮᱫ ᱥᱚᱢᱚᱥᱥᱟᱜ ᱛᱟᱵᱚᱱᱟ? ᱜᱟᱯᱟ ᱦᱤᱞᱳᱜ ᱱᱟᱜᱟᱢ ᱠᱤᱱᱛᱩ ᱵᱟᱭ ᱤᱠᱟᱹ ᱢᱮᱭᱟ᱾ ᱟᱢ ᱪᱮᱫ ᱦᱚᱛᱮᱡ ᱛᱮ ᱵᱟᱢ ᱥᱮᱱ ᱟᱠᱟᱱᱟ, ᱚᱠᱚᱭ ᱥᱟᱶ ᱛᱟᱲᱟᱢ ᱞᱮᱠᱷᱟᱱ ᱟᱢᱟᱜ ᱡᱟᱹᱛ ᱪᱟᱞᱟᱜᱼᱟ, ᱚᱱᱟ ᱠᱚᱫᱚ ᱩᱱᱫᱚ ᱵᱟᱝ ᱛᱟᱦᱮᱱᱟ᱾ ᱞᱟᱹᱭᱟᱠᱚ ᱱᱚᱜᱼᱚ ᱱᱚᱝᱠᱟᱱ ᱚᱡᱳᱜᱽᱜᱚ ᱞᱤᱰᱟᱨ ᱦᱚᱛᱮᱡ ᱛᱮ ᱵᱟᱝ ᱦᱩᱭ ᱠᱟᱱᱟ᱾ ᱟᱨ ᱡᱷᱚᱛᱚ ᱠᱷᱚᱱ ᱢᱟᱨᱟᱝ ᱠᱟᱛᱷᱟ, ᱥᱮᱢᱞᱮᱫ ᱨᱟᱹᱯᱩᱫ ᱞᱟᱹᱜᱤᱫ ᱛᱮᱦᱮᱧ ᱥᱟᱞᱠᱷᱟᱱ ᱵᱟᱹᱵᱩ ᱛᱟᱠᱚ ᱠᱚ ᱪᱷᱩᱴᱟᱹᱣ ᱠᱟᱱᱟ᱾ ᱩᱱᱤ ᱜᱚᱴᱟᱭ ᱯᱨᱚᱪᱟᱨ ᱫᱟ, ᱱᱩᱠᱩ ᱫᱚᱠᱚ CPM ᱪᱟᱵᱟᱭᱮᱱᱟ᱾ ᱜᱚᱴᱟᱭ ᱯᱨᱚᱪᱟᱨ ᱫᱟ, ᱥᱟᱱᱛᱟᱲᱤ 8 ᱥᱤᱰᱩᱞ ᱞᱟᱹᱜᱤᱫ ᱛᱮ ᱤᱧ ᱥᱳᱱᱤᱭᱟ ᱜᱟᱱᱫᱷᱤ ᱴᱷᱮᱱᱤᱧ ᱧᱟᱯᱟᱢ ᱠᱮᱫ ᱠᱚᱣᱟ, ᱨᱟᱥᱴᱨᱚᱯᱚᱛᱤᱭᱟᱜ ᱟᱥᱤᱨᱵᱟᱫᱽ ᱤᱧ ᱦᱟᱛᱟᱣ ᱠᱮᱫᱟ᱾ ᱚᱛᱷᱚᱪᱚ ᱱᱚᱣᱟ ᱫᱚ ᱚᱠᱟᱴᱟᱜ ᱦᱚᱸ ᱥᱟᱱᱛᱟᱲᱤ 8 ᱥᱤᱰᱩᱞ ᱨᱮᱱᱟᱜ ᱢᱩᱵᱷᱢᱮᱱᱴ ᱜᱮ ᱵᱟᱝ ᱠᱟᱱᱟ᱾ ᱥᱟᱱᱛᱟᱲᱤ 8 ᱥᱤᱰᱩᱞ ᱞᱟᱹᱜᱤᱫ ᱛᱮᱫᱚ ᱟᱢ ᱫᱚ ᱫᱚᱨᱠᱷᱟᱥᱛᱚ ᱮᱢ ᱦᱩᱭᱩᱜ ᱛᱟᱢᱟ, ᱢᱮᱢᱳᱨᱮᱱᱰᱟᱢ ᱥᱟᱵᱢᱤᱴ ᱦᱩᱭᱩᱜ ᱛᱟᱢᱟ, ᱚᱱᱟ ᱫᱚ ᱥᱚᱨᱟᱥᱴᱨᱚ ᱢᱚᱱᱛᱨᱤ ᱴᱷᱮᱱ ᱟᱨ ᱵᱟᱝᱠᱷᱟᱱ ᱯᱨᱚᱫᱷᱟᱱ ᱢᱚᱱᱛᱨᱤ ᱴᱷᱮᱱ᱾ ᱟᱨ ᱱᱚᱣᱟ ᱡᱟᱭᱜᱟ ᱨᱮ ᱛᱮᱦᱮᱧ ᱵᱚᱱ ᱥᱮᱴᱮᱨ ᱟᱠᱟᱱᱟ᱾ ᱱᱤᱛᱚᱜ ᱜᱟᱯᱟ ᱢᱮᱭᱟᱝ ᱵᱚᱱ ᱪᱟᱞᱟᱜ ᱞᱟᱹᱜᱤᱫ, ᱱᱤᱛᱚᱜ ᱦᱚᱸᱢ ᱫᱚᱦᱟ ᱵᱚᱦᱟᱜ ᱠᱟᱱ ᱜᱮᱭᱟ᱾ 15 ᱛᱟᱹᱨᱤᱠᱷ ᱮᱢ ᱯᱟᱨᱚᱢ ᱦᱚᱪᱚ ᱠᱮᱫᱟ, ᱱᱤᱛᱚᱜ 22 ᱛᱟᱹᱨᱤᱠᱷ ᱜᱚᱴᱟ ᱟᱠᱟᱱᱟ᱾ ᱮᱵᱚᱝ ᱱᱤᱛᱚᱜ 22 ᱰᱤᱥᱮᱢᱵᱚᱨ ᱠᱟᱱᱟ ᱱᱤᱭᱟᱹ ᱞᱳᱠᱥᱚᱵᱷᱟ ᱨᱮᱱᱟᱜ ᱞᱟᱥᱴ ᱚᱫᱷᱤᱵᱮᱥᱚᱱ, ᱮᱨᱯᱚᱨᱮ ᱞᱳᱠᱥᱚᱵᱷᱟ ᱫᱚ ᱵᱟᱝ ᱛᱟᱦᱮᱱᱟ᱾ ᱟᱨ ᱱᱚᱣᱟᱧ ᱢᱮᱛᱟᱢ ᱠᱟᱱᱟ ᱫᱟᱫᱟ, ᱵᱳᱰᱳ ᱫᱚ ᱠᱤᱱᱛᱩ 8 ᱥᱤᱰᱩᱞᱚᱜ ᱜᱮᱭᱟ, ᱜᱚᱵᱷᱢᱮᱱᱴ ᱡᱟᱦᱟᱸ ᱞᱮᱠᱟᱛᱮ ᱯᱟᱨᱚᱢ ᱦᱚᱪᱚᱭᱟ᱾ ᱛᱟ ᱱᱤᱭᱟᱹ ᱛᱟᱠ ᱨᱮ ᱥᱟᱱᱛᱟᱲᱤ 8 ᱥᱤᱰᱩᱞ ᱨᱮᱱᱟᱜ ᱢᱤᱫᱴᱟᱝ ᱥᱩᱡᱳᱜᱽ ᱦᱮᱡ ᱟᱠᱟᱱᱟ, ᱛᱚ ᱱᱚᱣᱟ ᱥᱩᱡᱳᱜᱽ ᱦᱟᱛᱟᱣ ᱢᱮ᱾ ᱟᱨ ᱡᱩᱫᱤ ᱱᱚᱣᱟ ᱥᱩᱡᱳᱜᱽ ᱟᱢ ᱵᱟᱢ ᱦᱟᱛᱟᱣᱟ, ᱥᱮᱢᱞᱮᱫ ᱵᱟᱢ ᱤᱫᱤ ᱫᱟᱲᱮᱭᱟᱠᱚᱣᱟ, ᱟᱫᱚ ᱟᱢ ᱵᱟᱫ ᱠᱟᱛᱮ ᱜᱮ ᱥᱮᱢᱞᱮᱫ ᱮ ᱥᱮᱱᱚᱜᱼᱟ᱾ ᱤᱧ ᱱᱚᱣᱟ ᱠᱟᱛᱷᱟᱧ ᱞᱟᱹᱭᱟᱢ ᱠᱟᱱᱟ, ᱞᱟᱹᱭ ᱛᱤᱧ ᱵᱟᱫᱽᱫᱷᱚᱜ ᱠᱟᱱᱟ ᱡᱮ ᱟᱢ ᱫᱚ ᱢᱟᱱᱮ you will be dropped from ASECA delegate᱾ ᱮᱵᱚᱝ ᱤᱧ ᱚᱱᱟ ᱠᱚᱨᱟᱣ ᱦᱩᱭᱩᱜ ᱛᱤᱧᱟᱹ, ᱱᱚᱝᱠᱟᱱ ᱠᱚᱴᱷᱳᱨ ᱥᱤᱫᱽᱫᱷᱟᱱᱛᱚᱧ ᱦᱟᱛᱟᱣᱟ᱾ ᱞᱟᱹᱭ ᱩᱱᱠᱩ ᱵᱟᱢᱯᱷᱨᱚᱱᱴ ᱡᱟᱦᱟᱸ ᱠᱚ ᱵᱷᱩᱞ ᱞᱮᱫᱟ, ᱡᱳᱛᱤ ᱵᱚᱥᱩ ᱵᱟᱠᱚ ᱯᱨᱚᱫᱷᱟᱱ ᱢᱚᱱᱛᱨᱤ ᱦᱚᱪᱚ ᱠᱟᱣᱫᱮᱭᱟ 1996 ᱨᱮ, ᱡᱟᱦᱟᱸ ᱯᱚᱨᱮᱛᱮ ᱵᱟᱢᱯᱷᱨᱚᱱᱴ ᱦᱚᱸᱠᱚ ᱥᱤᱠᱟᱹᱨ ᱠᱟᱫᱟ, ᱡᱳᱛᱤ ᱵᱚᱥᱩᱭ ᱞᱟᱹᱭ ᱠᱟᱫᱟ, "That was a historical blunder." ᱛᱚ ᱛᱮᱦᱮᱧ ᱫᱩᱠᱷᱤᱨᱟᱢ ᱦᱟᱸᱥᱫᱟ ᱦᱚᱸ ᱦᱤᱥᱴᱳᱨᱤᱠᱟᱞ ᱵᱞᱟᱱᱰᱟᱨ ᱮ ᱠᱚᱨᱟᱣ ᱞᱟᱹᱜᱤᱫᱚᱜ ᱠᱟᱱᱟ ᱱᱚᱣᱟ ᱥᱤᱫᱽᱫᱷᱟᱱᱛᱚ ᱵᱟᱝ ᱦᱟᱛᱟᱣ ᱠᱷᱟᱹᱛᱤᱨ ᱛᱮ᱾ ᱚᱱᱟᱛᱮ ᱤᱧ ᱫᱩᱧ ᱞᱟᱹᱭᱟᱢ ᱠᱟᱱᱟ, ᱪᱚᱞᱚ, ᱵᱟᱠᱷᱟᱱ ᱫᱚ ᱪᱟᱞᱟᱜᱼᱟ᱾ ᱟᱫᱚ ᱞᱟᱹᱭᱟ, ᱴᱤᱠᱤᱴ ᱠᱚ ᱚᱠᱟᱨᱮᱢ ᱧᱟᱢᱟ, ᱚᱱᱟ ᱫᱚ ᱯᱚᱨᱮᱨ ᱠᱟᱛᱷᱟ, ᱟᱢ ᱯᱳᱭᱞᱳ ᱥᱤᱫᱽᱫᱷᱟᱱᱛᱚ ᱦᱟᱛᱟᱣ ᱢᱮ, ᱪᱟᱞᱟᱜ ᱟᱢ ᱥᱮ ᱵᱟᱝᱟ᱾ ᱠᱟᱨᱚᱱ ᱟᱵᱚ ᱫᱚ ᱥᱚᱨᱟᱥᱴᱨᱚ ᱢᱚᱱᱛᱨᱤᱭᱟᱜ ᱠᱚᱱᱯᱷᱟᱨᱢᱮᱥᱚᱱ ᱧᱟᱢ ᱟᱠᱟᱱᱟ, ᱮᱵᱚᱝ ᱰᱮᱴ ᱦᱚᱸ ᱯᱷᱤᱠᱥᱰ ᱟᱠᱟᱱᱟ, 22 ᱛᱟᱹᱨᱤᱠᱷ ᱵᱚᱱ ᱧᱟᱯᱟᱢᱟ᱾ ᱟᱨ ᱯᱨᱚᱫᱷᱟᱱ ᱢᱚᱱᱛᱨᱤ ᱴᱷᱮᱱ ᱡᱟᱛᱮ ᱵᱚᱱ ᱧᱟᱯᱟᱢ ᱫᱟᱲᱮᱭᱟᱜ ᱢᱟ, ᱡᱮ ᱚᱱᱟ ᱦᱚᱸ ᱟᱵᱚ ᱩᱯᱮᱱ ᱵᱟᱵᱩᱭ ᱜᱟᱞᱢᱟᱨᱟᱣ ᱠᱟᱫᱟ ᱵᱟᱥᱩᱫᱮᱵ ᱟᱪᱟᱨᱭᱟ ᱥᱟᱶ᱾ ᱮᱢᱚᱱ ᱠᱤ ᱟᱵᱚ ᱱᱚᱰᱮ ᱫᱷᱚᱨᱱᱟ ᱨᱮᱦᱚᱸ ᱫᱩᱲᱩᱵ ᱦᱩᱭᱩᱜ ᱛᱟᱵᱚᱱᱟ᱾ ᱢᱮᱛᱟᱭ ᱠᱟᱹᱱᱟᱹᱧ ᱡᱮ ᱤᱧ ᱥᱟᱢᱟᱝ ᱨᱮ ᱩᱯᱮᱱ ᱵᱟᱵᱩ ᱥᱟᱶ ᱱᱚᱣᱟ ᱵᱟᱥᱩᱫᱮᱵ ᱟᱪᱟᱨᱭᱟᱜ ᱠᱟᱛᱷᱟ ᱦᱩᱭ ᱠᱟᱱᱟ ᱡᱮ ᱡᱩᱫᱤ ᱵᱟᱝ ᱠᱚ ᱥᱮᱞᱮᱫᱟ ᱥᱟᱱᱛᱟᱲᱤ, ᱛᱟᱦᱞᱮ ᱡᱷᱚᱛᱚ ᱵᱟᱢᱯᱷᱨᱚᱱᱴ ᱨᱮᱱ ᱮᱢᱯᱤ ᱞᱳᱠᱥᱚᱵᱷᱟ ᱪᱚᱛᱛᱚᱨ ᱨᱮᱠᱚ ᱚᱸᱰᱮ ᱠᱚ ᱫᱷᱚᱨᱱᱟᱭᱟ᱾ ᱟᱫᱚ ᱥᱮᱢᱞᱮᱫ ᱫᱚ ᱚᱵᱚᱥᱥᱚ ᱡᱮᱦᱮᱛᱩ ᱟᱵᱚ ᱫᱚ ᱵᱟᱵᱚᱱ ᱮᱢᱯᱤ ᱠᱟᱱᱟ, ᱵᱟᱠᱚ ᱫᱷᱚᱨᱱᱟ ᱦᱚᱪᱚ ᱟᱵᱚᱱᱟ᱾ ᱟᱫᱚ ᱚᱱᱟᱜᱮ ᱟᱫᱚ ᱩᱯᱮᱱ ᱵᱟᱵᱩ ᱵᱟᱥᱩᱫᱮᱵ ᱟᱪᱟᱨᱭᱟ ᱠᱚ ᱢᱮᱛᱟᱭ ᱠᱟᱱᱟ, ᱱᱩᱠᱩ ᱫᱚ ᱚᱵᱡᱟᱨᱵᱷᱟᱨ ᱞᱮᱠᱟ ᱛᱮᱠᱚ ᱛᱟᱦᱮᱱᱟ, ᱱᱩᱠᱩ ᱫᱷᱚᱨᱱᱟ ᱨᱮ ᱚᱝᱥᱚ ᱵᱟᱠᱚ ᱜᱨᱚᱦᱚᱱᱟ᱾ ᱢᱮᱱᱠᱷᱟᱱ ᱞᱟᱹᱭᱫᱟᱭ ᱟᱥᱮᱠᱟদেরকে লোকসভায় নিয়ে যাওয়া উচিত এই রকম একটা মুহূর্তে, যেখানে সাঁওতালি 8 শিডিউল হওয়ার মতো জায়গাতে আমরা পৌঁছেছি, সরকার আমাদের মেমোরেন্ডাম রিসিভ করার জায়গায় চলে এসছে। ᱟᱫᱚ ᱱᱚᱣᱟ ᱠᱟᱛᱷᱟ ᱫᱩᱠᱷᱤᱨᱟᱢ ᱵᱟᱵᱩᱧ ᱢᱮᱛᱟᱫᱮ ᱛᱟᱦᱮᱸᱫ᱾ ᱟᱫᱚᱧ ᱢᱮᱛᱟᱭ ᱠᱟᱱᱟ, "ᱴᱷᱤᱠ ᱟᱪᱷᱮ ᱫᱟᱫᱟ, ᱡᱩᱫᱤ ᱵᱟᱢ ᱪᱟᱞᱟᱜ ᱠᱟᱱᱟ, ᱛᱟᱦᱚᱞᱮᱧ ᱫᱚᱦᱚ ᱠᱟᱜ ᱠᱟᱱᱟ, ᱤᱧ ᱫᱚ ᱴᱤᱠᱤᱴᱤᱧ ᱠᱟᱴᱟᱣ ᱮᱫᱟ, ᱟᱨ ᱠᱚᱭᱮᱠᱡᱚᱱ ᱵᱚᱱᱫᱷᱩ ᱵᱟᱱᱫᱷᱚᱵ ᱤᱧ ᱤᱫᱤ ᱠᱚᱣᱟ, ᱟᱨ ᱢᱤᱫᱴᱟᱝ ᱯᱮᱰ ᱮᱢ ᱮᱢᱟᱹᱧ ᱛᱟᱞᱟᱝᱟ ᱠᱚᱭᱮᱠ ᱫᱤᱱ ᱯᱚᱨᱮ᱾ ᱟᱫᱚ ᱮᱨᱯᱚᱨ ᱫᱚ ᱟᱢ ᱥᱟᱶ ᱥᱟᱹᱜᱟᱹᱭ ᱛᱟᱦᱮᱱ ᱛᱤᱧ ᱪᱚ ᱵᱟᱝ ᱪᱚ ᱵᱟᱹᱧ ᱵᱟᱰᱟᱭᱟ, ᱛᱚᱵᱮ ᱱᱚᱣᱟ ᱫᱚ ᱪᱟᱞᱟᱜ ᱦᱩᱭᱩᱜ ᱜᱮᱭᱟ᱾" ᱟᱫᱚ ᱟᱹᱰᱤ ᱜᱷᱟᱹᱲᱤ ᱯᱚᱨᱮ ᱞᱟᱹᱭ ᱠᱮᱫᱟ, "ᱦᱟᱯᱮ ᱦᱟᱯᱮ ᱟᱞᱚᱢ ᱫᱚᱦᱚᱭᱟ", ᱠᱟᱛᱮ ᱟᱹᱰᱤ ᱡᱮᱞᱮᱧ ᱥᱟᱺᱦᱤᱡ ᱥᱟᱸᱦᱮᱫ ᱠᱮᱫᱟᱭ, "ᱛᱟᱦᱚᱞᱮ ᱪᱟᱞᱟᱜ ᱟᱵᱚᱱ᱾" ᱚᱱᱮ ᱡᱮ ᱚᱱᱟ ᱠᱟᱛᱷᱟᱭ ᱞᱟᱹᱭ ᱞᱮᱫᱟ, ᱱᱚᱣᱟ ᱛᱮᱜᱮ ᱤᱧ ᱫᱚ ᱟᱹᱰᱤ ᱢᱟᱨᱟᱝ ᱫᱟᱲᱮᱧ ᱧᱟᱢ ᱠᱮᱫᱟ᱾ ᱡᱟᱠ ᱫᱟᱫᱟ, ᱟᱹᱰᱤ ᱜᱷᱟᱹᱲᱤ ᱯᱚᱨᱮᱧ ᱵᱩᱡᱷᱟᱹᱣ ᱦᱚᱪᱚ ᱠᱮᱫ ᱢᱮᱭᱟ᱾ ᱟᱫᱚ ᱢᱮᱛᱟᱭ ᱠᱟᱹᱱᱟᱹᱧ, "ᱯᱨᱚᱫᱷᱟᱱ ᱢᱮᱛᱟᱭ ᱢᱮ ᱴᱤᱠᱤᱴ ᱠᱟᱴᱟᱣ ᱟᱢᱟ, ᱟᱨ ᱟᱹᱵᱤᱱᱟᱜ ᱫᱚ?" "ᱟᱹᱞᱤᱧ ᱫᱚ ᱥᱩᱥᱟᱱᱛᱚᱭ ᱠᱟᱴᱟᱣ ᱛᱟᱹᱞᱤᱧᱟ᱾" ᱚᱱᱟᱛᱮ ᱫᱚᱥᱟᱨ ᱦᱤᱞᱳᱜ ᱥᱚᱢᱵᱷᱚᱵᱚᱛᱚ 17 ᱛᱟᱹᱨᱤᱠᱷ ᱜᱮ ᱛᱟᱦᱮᱸ ᱠᱟᱱᱟ, 16 ᱛᱟᱹᱨᱤᱠᱷ ᱜᱮ ᱛᱟᱦᱮᱸ ᱠᱟᱱᱟ, ᱠᱟᱨᱚᱱ 15 ᱛᱟᱹᱨᱤᱠᱷ ᱧᱤᱫᱟᱹ ᱱᱚᱝᱠᱟ ᱞᱤᱧ ᱜᱟᱞᱢᱟᱨᱟᱣ ᱠᱟᱱᱟ᱾ 16 ᱛᱟᱹᱨᱤᱠᱷ ᱫᱚ ᱥᱩᱥᱟᱱᱛᱚ ᱫᱚ ᱤᱧ ᱵᱚᱠᱚᱧ ᱠᱟᱱᱟᱭ, ᱩᱱᱤ ᱫᱚ ᱞᱮᱸᱜᱟ ᱛᱤ ᱦᱮᱱᱰᱤᱠᱮᱯ ᱜᱮᱛᱟᱭᱟ᱾ ᱟᱫᱚ ᱚᱱᱟᱛᱮ ᱦᱮᱱᱰᱤᱠᱮᱯ ᱞᱮᱠᱟᱛᱮ ᱠᱚᱱᱯᱷᱟᱨᱢ ᱴᱤᱠᱤᱴᱮ ᱧᱟᱢ ᱠᱮᱫᱟ, ᱢᱤᱫᱴᱟᱝ ᱮᱴᱮᱱᱰᱮᱱᱴ ᱟᱨ ᱟᱭᱟᱜ᱾ ᱚᱱᱟᱛᱮ ᱵᱟᱨᱭᱟ ᱠᱚᱱᱯᱷᱟᱨᱢ ᱴᱤᱠᱤᱴ ᱫᱤᱞᱞᱤ ᱞᱮ ᱧᱟᱢ ᱠᱮᱫᱟ, ᱫᱤᱞᱞᱤ ᱠᱟᱞᱠᱟ ᱢᱮᱞ ᱨᱮ᱾ ᱮᱵᱚᱝ ᱡᱟᱨᱱᱤ ᱰᱮᱴ ᱫᱚ ᱦᱩᱭᱩᱜ ᱠᱟᱱᱟ 20 ᱰᱤᱥᱮᱢᱵᱚᱨ᱾ ᱟᱫᱚ ᱚᱱᱮ ᱡᱮ 20 ᱰᱤᱥᱮᱢᱵᱚᱨ ᱧᱤᱫᱟᱹ, ᱟᱫᱚ ᱚᱱᱟ ᱞᱤᱧ ᱧᱟᱢ ᱠᱮᱫᱟ᱾ ᱟᱫᱚ ᱫᱩᱠᱷᱤᱨᱟᱢ ᱵᱟᱹᱵᱩ ᱦᱚᱸ ᱟᱫᱚ ᱢᱮᱛᱟ ᱫᱮᱭᱟᱭ ᱯᱨᱚᱫᱷᱟᱱ, ᱴᱤᱠᱤᱴᱮ ᱠᱟᱴᱟᱣ ᱠᱮᱫᱟ᱾ ᱟᱫᱚ ᱫᱩᱠᱷᱤᱨᱟᱢ ᱵᱟᱹᱵᱩ, ᱛᱟᱨᱯᱚᱨᱮ ᱵᱷᱚᱨᱚᱛ ᱥᱚᱨᱮᱱ, ᱫᱩᱠᱷᱤᱨᱟᱢ ᱵᱟᱹᱵᱩ, ᱵᱷᱚᱨᱚᱛ ᱥᱚᱨᱮᱱ, ᱥᱩᱫᱷᱤᱨ ᱥᱚᱨᱮᱱ, ᱜᱳᱯᱟᱞ ᱦᱟᱸᱥᱫᱟ, ᱥᱩᱨᱟᱹᱭ ᱥᱚᱨᱮᱱ, ᱦᱩᱜᱼᱩ ᱱᱩᱠᱩ ᱢᱚᱬᱮ ᱦᱚᱲ ᱢᱤᱫ ᱥᱟᱶᱛᱮ ᱴᱤᱠᱤᱴ ᱠᱚ ᱠᱟᱴᱟᱣ ᱠᱮᱫᱟ᱾ ᱟᱫᱚ ᱩᱱᱠᱩ ᱫᱚ ᱟᱹᱰᱤ ᱳᱭᱮᱴᱤᱝ ᱞᱤᱥᱴ ᱨᱮᱠᱚ ᱛᱟᱦᱮᱸᱭᱮᱱᱟ᱾ ᱳᱭᱮᱴᱤᱝ ᱞᱤᱥᱴ ᱟᱫᱚ 269 ᱠᱷᱚᱱ ᱯᱟᱲᱟᱣᱮᱱᱟ, ᱱᱚᱣᱟ ᱦᱚᱸ ᱮᱠᱷᱚᱱᱳ ᱩᱭᱦᱟᱹᱨ ᱢᱮᱱᱟᱜ ᱛᱟᱭᱟ᱾ 269, 270, 271, 272, 273, ᱦᱚᱸᱜᱼᱚ ᱱᱚᱝᱠᱟᱱ ᱳᱭᱮᱴᱤᱝ ᱞᱤᱥᱴ ᱨᱮᱱᱟᱜ ᱥᱤᱨᱤᱭᱟᱞ᱾ ᱟᱨ ᱟᱹᱞᱤᱧᱟᱜ ᱫᱚ ᱠᱚᱱᱯᱷᱟᱨᱢ᱾ ᱟᱫᱚ ᱤᱧ ᱚᱱᱮᱧ ᱪᱤᱠᱟᱹ ᱠᱮᱫᱟ, ᱩᱯᱮᱱ ᱵᱟᱹᱵᱩ ᱢᱮᱱ ᱦᱩᱭᱱᱟ ᱡᱮ ᱟᱢ ᱫᱚ ᱢᱤᱱᱤᱥᱴᱟᱨ ᱠᱟᱱᱟᱢ, ᱛᱟᱦᱚᱞᱮ ᱴᱤᱠᱤᱴ ᱠᱚᱱᱯᱷᱟᱨᱢ ᱨᱮᱱᱟᱜ ᱪᱤᱴᱷᱤ ᱮᱢᱟᱞᱮᱢ᱾ ᱩᱱᱤ ᱢᱤᱫᱴᱟᱝ VIP ᱠᱳᱴᱟ ᱛᱮ ᱡᱟᱛᱮ ᱴᱤᱠᱤᱴ ᱠᱚᱱᱯᱷᱟᱨᱢᱚᱜ ᱢᱟ, ᱚᱱᱟᱭ ᱚᱞᱟᱫ ᱞᱮᱭᱟ᱾ ᱟᱨ ᱵᱟᱥᱩᱫᱮᱵ ᱟᱪᱟᱨᱭᱚ ᱛᱟᱦᱮᱸ ᱠᱟᱱᱟ ᱨᱮᱞᱣᱮ ᱵᱳᱨᱰ ᱨᱤᱱᱤᱡ ᱪᱮᱭᱟᱨᱢᱮᱱ ᱩᱱ ᱚᱠᱛᱚ ᱨᱤᱱᱤᱡ, ᱛᱚ ᱩᱱᱤ ᱦᱚᱸ ᱢᱤᱫᱴᱟᱝ ᱮ ᱪᱤᱴᱷᱤᱭᱟᱫ ᱞᱮᱭᱟ᱾ ᱟᱫᱚ ᱤᱱᱟᱹ ᱦᱤᱞᱳᱜ ᱟᱞᱮ ᱧᱤᱫᱟᱹ ᱵᱮᱲᱟ ᱞᱮ ᱫᱮᱡ ᱮᱱᱟ ᱫᱤᱞᱞᱤ ᱠᱟᱞᱠᱟ ᱢᱮᱞ ᱨᱮ ᱦᱟᱣᱲᱟ ᱥᱴᱮᱥᱚᱱ ᱨᱮ᱾ ᱠᱤᱱᱛᱩ ᱤᱱᱟᱹ ᱦᱤᱞᱳᱜ ᱫᱚ ᱢᱩᱠᱠᱷᱚᱢᱚᱱᱛᱨᱤᱭᱟᱜ ᱢᱤᱫᱴᱟᱝ ᱴᱤᱢ ᱪᱟᱞᱟᱜ ᱠᱟᱱ ᱛᱟᱦᱮᱸᱫ ᱫᱤᱞᱞᱤ, ᱚᱱᱟᱛᱮ VIP ᱠᱳᱴᱟ ᱛᱮ ᱴᱤᱠᱤᱴ ᱫᱚ ᱵᱟᱞᱮ ᱧᱟᱢ ᱞᱮᱫᱟ᱾ ᱟᱫᱚ ᱚᱱᱟ ᱳᱭᱮᱴᱤᱝ ᱞᱤᱥᱴ ᱟᱛᱮ ᱜᱮ ᱩᱱᱠᱩ ᱢᱚᱬᱮ ᱦᱚᱲ ᱡᱟᱛᱮ ᱨᱤᱡᱟᱨᱵᱷᱮᱥᱚᱱ ᱠᱟᱢᱨᱟ ᱨᱮᱠᱚ ᱫᱮᱡᱚᱜ ᱢᱟ, ᱚᱫᱷᱤᱠᱟᱨ ᱠᱚ ᱮᱢᱟ ᱠᱚᱢᱟ, ᱚᱱᱟ ᱞᱟᱹᱜᱤᱫ ᱛᱮ ᱴᱤᱴᱤ ᱠᱚᱞᱮ ᱥᱟᱵ ᱠᱮᱫ ᱠᱚᱣᱟ᱾ ᱟᱫᱚ ᱤᱧ ᱢᱮᱛᱟ ᱠᱚ ᱠᱟᱹᱱᱟᱹᱧ ᱡᱮ ᱟᱞᱮᱭᱟᱜ ᱫᱚ ᱵᱟᱨᱭᱟ ᱴᱤᱠᱤᱴ ᱫᱚ ᱠᱚᱱᱯᱷᱟᱨᱢ ᱢᱮᱱᱟᱜᱼᱟ᱾ ᱛᱚ ᱚᱱᱟ ᱵᱟᱨᱭᱟ ᱥᱞᱤᱯᱟᱨ ᱨᱮ ᱢᱚᱬᱮ ᱦᱚᱲ ᱮᱠᱥᱴᱨᱟ ᱠᱚ ᱛᱟᱦᱮᱱᱟ, ᱢᱟᱱᱮ ᱡᱷᱚᱛᱚ ᱢᱤᱞᱮ ᱥᱟᱛ ᱡᱚᱱ᱾ ᱛᱚ ᱱᱩᱠᱩ ᱠᱟᱹᱡ ᱯᱮ ᱫᱩᱲᱩᱵ ᱦᱚᱪᱚ ᱟᱞᱮᱭᱟ᱾ ᱟᱫᱚ ᱠᱚ ᱞᱟᱹᱭᱫᱟ, ᱵᱟᱝ ᱜᱟᱱᱚᱜᱼᱟ ᱚᱱᱟ ᱫᱚ᱾ ᱟᱫᱚᱧ ᱞᱟᱹᱭᱫᱟ, ᱵᱟᱝ, ᱟᱞᱮ ᱫᱚ ᱚᱱᱠᱟ ᱯᱷᱚᱞᱥ ᱜᱤᱧ ᱞᱟᱹᱭ ᱠᱮᱫᱟ᱾ ᱥᱚᱨᱟᱥᱴᱨᱚ ᱢᱚᱱᱛᱨᱤ ᱥᱟᱶ ᱢᱮᱱᱟᱜᱼᱟ, ᱚᱱᱟ ᱫᱚ ᱡᱚᱠᱷᱚᱱ ᱪᱤᱴᱷᱤ ᱠᱚ ᱧᱮᱞ ᱥᱟᱱᱟ ᱠᱚᱣᱟ ᱩᱱ ᱥᱚᱢᱚᱭ ᱩᱫᱩᱜ ᱟᱠᱚᱣᱟ᱾ ᱟᱫᱚᱧ ᱞᱟᱹᱭᱫᱟ, ᱟᱢᱟᱫᱮᱨ ᱯᱨᱚᱫᱷᱟᱱᱢᱚᱱᱛᱨᱤᱨ ᱥᱟᱛᱷᱮ ᱮᱨᱚᱠᱚᱢ ᱟᱞᱳᱪᱚᱱᱟ ᱟᱪᱷᱮ, ᱟᱫᱚ ᱠᱤ ᱡᱚᱱᱱᱮ, ᱢᱤᱫᱴᱟᱝ ᱴᱤᱴᱤ, ᱵᱚᱭᱚᱥᱠᱚ ᱴᱤᱴᱤ ᱠᱩᱞᱤ ᱞᱮᱫᱮᱧᱟ᱾ ᱟᱫᱚᱧ ᱞᱟᱹᱭᱫᱟ, ᱳᱭ ᱟᱢᱟᱫᱮᱨ ᱥᱟᱶᱛᱟᱞᱤ ᱵᱷᱟᱥᱟᱠᱮ ᱥᱚᱝᱵᱤᱫᱷᱟᱱᱮᱨ ᱚষ্টᱚᱢ ᱛᱚᱯᱥᱤᱞᱮ ᱚᱱᱛᱚᱨᱵᱷᱩᱠᱛᱚ ᱠᱚᱨᱟᱨ ᱡᱚᱱᱱᱚᱭ আমরা এই লড়াইটা করছি, তো আমাদের প্রধানমন্ত্রীর সাথে অ্যাপয়েন্টমেন্ট আছে, আমরা দেখা করব আগামী 22 তারিখ সোমবার দিন। আচ্ছা, আচ্ছা, ঠিক আছে, আপনারা যান। ᱟᱫᱚᱧ ᱢᱮᱛᱟᱭ ᱠᱟᱱᱟ, ᱠᱤᱱᱛᱩ ᱟᱯᱱᱟᱨ ᱰᱤᱭᱩᱴᱤ ᱛᱚ ᱥᱟᱨ ᱠᱳᱱ ᱡᱟᱭᱜᱟᱭ? ᱟᱫᱚ ᱩᱱᱤ ᱵᱳᱫᱷᱚᱭ ᱵᱚᱨᱫᱷᱚᱢᱟᱱᱮ ᱞᱟᱹᱭ ᱠᱮᱫᱟ, ᱵᱚᱨᱫᱷᱚᱢᱟᱱ ᱯᱮ ᱪᱤᱱ, ᱛᱟᱦᱚᱞᱮ ᱚᱸᱰᱮ ᱯᱚᱨᱮ ᱴᱤᱴᱤ ᱦᱚᱸ ᱞᱟᱹᱭᱟᱭ ᱢᱮ᱾ ᱟᱫᱚ ᱱᱚᱣᱟ ᱞᱟᱹᱭ ᱠᱟᱛᱮ ᱟᱫᱚᱞᱮ ᱨᱮᱵᱮᱱ ᱮᱱᱟ᱾ ᱟᱫᱚ ᱚᱱᱮ ᱡᱮ ᱴᱤᱠᱤᱴ ᱤᱱ ᱦᱤᱞᱳᱜ ᱞᱮ ᱠᱟᱴᱟᱣ ᱠᱮᱫᱟ, ᱟᱫᱚ 20 ᱛᱟᱹᱨᱤᱠᱷ ᱞᱮ ᱥᱴᱟᱨᱴ ᱠᱮᱫᱟ, ᱠᱟᱛᱮ ᱞᱮ ᱥᱮᱱ ᱮᱱᱟ ᱫᱤᱞᱞᱤ᱾ ᱡᱚᱠᱷᱚᱱ ᱫᱤᱞᱞᱤ ᱞᱮ ᱥᱮᱴᱮᱨ ᱮᱱᱟ, ᱚᱸᱰᱮ ᱱᱟᱠᱷᱟᱡ ᱟᱞᱮᱭᱟᱜ ᱠᱟᱛᱷᱟ ᱛᱟᱦᱮᱸ ᱠᱟᱱᱟ ᱨᱩᱯᱪᱟᱸᱫᱽ ᱢᱩᱨᱢᱩᱣᱟᱜ ᱚᱲᱟᱜ ᱨᱮᱞᱮ ᱛᱟᱦᱮᱱᱟ᱾ ᱟᱫᱚ ᱟᱞᱮ ᱡᱚᱠᱷᱚᱱ ᱫᱤᱞᱞᱤ ᱞᱮ ᱥᱮᱴᱮᱨ ᱮᱱᱟ, ᱚᱱᱟ ᱫᱚ 22 ᱛᱟᱹᱨᱤᱠᱷ ᱟᱹᱭᱩᱵ ᱵᱮᱲᱟ ᱞᱮ ᱥᱮᱴᱮᱨ ᱟᱠᱟᱱᱟ᱾ 22 ᱛᱟᱹᱨᱤᱠᱷ ᱟᱹᱭᱩᱵ 7ᱴᱟ, 7:30 ᱥᱮᱫ᱾ ᱟᱫᱚ ᱚᱴᱳ ᱠᱚ ᱥᱟᱵ ᱠᱟᱛᱮ ᱩᱱᱤ ᱫᱚᱭ ᱛᱟᱦᱮᱸ ᱠᱟᱱᱟ ᱮᱢᱯᱤ ᱠᱚᱣᱟᱜ ᱡᱟᱦᱟᱸ ᱦᱳᱥᱴᱮᱞ, ᱵᱷᱤᱯᱤ ᱦᱟᱣᱩᱥ ᱫᱤᱞᱞᱤ ᱨᱮ, ᱚᱸᱰᱮ ᱞᱮ ᱥᱮᱱ ᱮᱱᱟ᱾ ᱟᱫᱚ ᱢᱤᱫᱴᱟᱝ ᱚᱴᱳ ᱛᱮᱜᱮ ᱟᱞᱮ ᱥᱟᱛ ᱡᱚᱱ ᱞᱮ ᱫᱮᱡ ᱟᱠᱟᱱᱟ᱾ ᱟᱨ ᱵᱮᱜᱽ ᱯᱷᱮᱜᱽ ᱠᱚ ᱛᱟᱞᱮ, ᱥᱟᱫᱷᱟᱨᱚᱱᱛᱚ ᱩᱱᱟᱹᱜ ᱵᱟᱠᱚ ᱫᱮᱡ ᱠᱚᱣᱟ, ᱠᱤᱱᱛᱩ ᱛᱚᱵᱩ ᱟᱫᱚ ᱚᱴᱳ ᱵᱟᱞᱮ ᱧᱟᱢ ᱟᱠᱟᱫ ᱛᱮ ᱚᱱᱟ ᱛᱮᱜᱮ ᱠᱚ ᱮᱞᱟᱣ ᱠᱮᱫ ᱞᱮᱭᱟ ᱫᱤᱞᱞᱤ ᱥᱴᱮᱥᱚᱱ ᱠᱷᱚᱱ ᱛᱮ᱾ ᱟᱫᱚ ᱨᱩᱯᱪᱟᱸᱫᱽ ᱵᱟᱵᱩᱣᱟᱜ ᱚᱲᱟᱜ ᱫᱚ ᱵᱚᱱᱫᱚ ᱜᱮᱭᱟ, ᱩᱱᱤ ᱤᱱᱟᱹ ᱦᱤᱞᱳᱜ ᱵᱟᱭ ᱦᱮᱡ ᱟᱠᱟᱱᱟ᱾ ᱛᱟᱦᱚᱞᱮ ᱚᱸᱰᱮ ᱠᱷᱚᱱ ᱟᱫᱚ ᱵᱟᱥᱩᱫᱮᱵ ᱟᱪᱟᱨᱭᱟ ᱞᱮ ᱯᱷᱳᱱ ᱟᱫᱮᱭᱟ᱾ ᱟᱫᱚ ᱩᱱᱤᱭᱟᱜ ᱚᱲᱟᱜ ᱜᱮ ᱟᱫᱚ ᱴᱷᱤᱠᱟᱹᱱᱟᱭ ᱮᱢᱟᱫ ᱞᱮᱛᱮ, ᱟᱫᱚ ᱩᱱᱤᱭᱟᱜ ᱚᱲᱟᱜ ᱞᱮ ᱥᱮᱱ ᱮᱱᱟ᱾ ᱩᱱᱫᱚ ᱟᱹᱭᱩᱵ 9ᱴᱟ ᱵᱟᱡᱟᱣ ᱜᱚᱫ ᱟᱠᱟᱱᱟ᱾ ᱟᱨ ᱫᱤᱞᱞᱤ ᱨᱮ ᱰᱤᱥᱮᱢᱵᱚᱨ 9ᱴᱟ ᱫᱚ ᱟᱹᱰᱤ ᱧᱤᱫᱟᱹ, ᱩᱱᱟᱹᱜ ᱜᱟᱹᱲᱤ ᱠᱚ ᱯᱨᱟᱭ ᱯᱷᱟᱸᱠᱟ ᱨᱟᱥᱛᱟ ᱜᱷᱟᱴ ᱨᱮ᱾ ᱤᱱᱠᱟᱹ ᱛᱮᱜᱮ ᱟᱞᱮ ᱚᱸᱰᱮ ᱞᱮ ᱥᱮᱴᱮᱨᱮᱱᱟ᱾ ᱥᱮᱴᱮᱨ ᱠᱟᱛᱮ ᱡᱚᱠᱷᱚᱱ ᱵᱟᱥᱩᱫᱮᱵ ᱟᱪᱟᱨᱭᱟ ᱚᱲᱟᱜ ᱞᱮ ᱵᱚᱞᱚᱱ ᱠᱟᱱᱟ, ᱟᱫᱚ ᱡᱩᱛᱟᱹ ᱠᱚᱞᱮ ᱞᱟᱲᱟᱣᱮᱫ ᱛᱟᱞᱮᱭᱟ᱾ ᱩᱱ ᱥᱚᱢᱚᱭ ᱵᱟᱥᱩᱫᱮᱵ ᱵᱟᱵᱩᱭᱤᱡ ᱯᱤᱮ, ᱪᱮᱫ ᱛᱟᱭ ᱪᱚ ᱧᱩᱛᱩᱢ, ᱚᱱᱟ ᱫᱚ ᱩᱭᱦᱟᱹᱨ ᱵᱟᱹᱱᱩᱜᱼᱟ, ᱛᱚ ᱩᱱᱤ ᱞᱟᱹᱭᱫᱟᱭ, "আপনাদের মধ্যে সুবোধ হাঁসদা কে?" ᱟᱫᱚᱧ ᱞᱟᱹᱭᱫᱟ, "আমি।" ᱟᱫᱚ ᱞᱟᱹᱭᱫᱟ, "আরে দাদা, আপনার চিঠি টাইপ করতে করতে তো আমার হাত ব্যথা হয়ে গেছে, এই যে দেখুন হাতে কড়া পড়ে গেছে।" ᱦᱮᱸ, ᱟᱫᱚᱧ ᱞᱟᱹᱭᱫᱟ, "ᱟᱪᱪᱷᱟ, ᱟᱪᱪᱷᱟ, ᱴᱷᱤᱠ ᱟᱪᱷᱮ।" ᱟᱫᱚ ᱪᱮᱫᱟᱜ ᱱᱚᱣᱟ ᱠᱟᱛᱷᱟᱧ ᱞᱟᱹᱭ ᱠᱮᱫᱟ, ᱱᱚᱣᱟ ᱠᱟᱹᱡ ᱤᱧ ᱞᱟᱹᱭᱟᱜ ᱠᱟᱱᱟ᱾ ᱤᱧ ᱫᱚ ᱩᱱ ᱥᱚᱢᱚᱭ ᱟᱱᱫᱟᱢᱟᱱ ᱴᱨᱟᱱᱥᱯᱷᱟᱨ ᱦᱩᱭ ᱞᱮᱱ ᱛᱤᱧᱟᱹ᱾ ᱤᱧ ᱡᱚᱠᱷᱚᱱ ᱰᱚᱠᱴᱚᱨᱮᱴ ᱞᱟᱹᱜᱤᱫ ᱛᱮ ᱥᱤᱞᱮᱠᱥᱚᱱ ᱤᱧ ᱧᱟᱢ ᱠᱮᱫᱟ, ᱠᱮᱞᱠᱟᱴᱟ ᱤᱭᱩᱱᱤᱵᱷᱟᱨᱥᱤᱴᱤ ᱨᱮ ᱤᱧᱟᱹᱜ ᱨᱮᱡᱤᱥᱴᱨᱮᱥᱚᱱ ᱦᱩᱭ ᱠᱟᱱᱟ, ᱩᱱ ᱥᱚᱢᱚᱭ ᱥᱴᱮᱴ ᱵᱮᱝᱠ ᱨᱮᱱ ᱠᱤᱪᱷᱩ ᱫᱤᱠᱩ ᱚᱯᱷᱤᱥᱟᱨ ᱠᱚ ᱪᱮᱥᱴᱟ ᱠᱮᱫᱟ ᱤᱧ ᱚᱸᱰᱮ ᱠᱷᱚᱱ ᱠᱚ ᱚᱪᱚᱜᱤᱧᱟ, ᱟᱱᱫᱟᱢᱟᱱ ᱠᱚ ᱴᱨᱟᱱᱥᱯᱷᱟᱨᱤᱧᱟ᱾ ᱚᱱᱟᱛᱮ ᱤᱧᱟᱹᱜ ᱱᱚᱨᱢᱟᱞ ᱴᱨᱟᱱᱥᱯᱷᱟᱨ ᱦᱩᱭ ᱯᱚᱨᱮ ᱦᱚᱸ ᱤᱧ ᱫᱚ ᱟᱱᱫᱟᱢᱟᱱ ᱴᱨᱟᱱᱥᱯᱷᱟᱨ ᱠᱚ ᱚᱰᱟᱨ ᱠᱚ ᱩᱰᱩᱠ ᱠᱮᱫᱟ ᱮᱵᱚᱝ ᱟᱱᱫᱟᱢᱟᱱ ᱪᱟᱞᱟᱜ ᱠᱚ ᱞᱟᱹᱭ ᱟᱹᱫᱤᱧᱟ᱾ ᱟᱫᱚ ᱚᱱᱟ ᱟᱱᱫᱟᱢᱟᱱ ᱴᱨᱟᱱᱥᱯᱷᱟᱨ ᱟᱴᱚᱠ ᱞᱟᱹᱜᱤᱫ ᱛᱮ ᱩᱯᱮᱱ ᱵᱟᱹᱵᱩ ᱦᱚᱥᱛᱚᱠᱠᱷᱮᱯ ᱯᱨᱟᱨᱛᱷᱚᱱᱟ ᱦᱩᱭᱱᱟ᱾ ᱡᱮᱦᱮᱛᱩ ᱤᱧ ᱫᱚ ᱩᱱ ᱥᱚᱢᱚᱭ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱨᱤᱱᱤᱡ ᱢᱮᱢᱵᱟᱨ ᱤᱧ ᱛᱟᱦᱮᱸ ᱠᱟᱱᱟ, ᱡᱟᱦᱟᱸ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱫᱚ 2001 ᱥᱟᱞ ᱨᱮᱱᱟᱜ 5ᱮᱭ ᱢᱟᱨᱪ ᱛᱮᱭᱟᱨ ᱞᱮᱱᱟ, ᱡᱟᱛᱮ ᱥᱟᱱᱛᱟᱲᱤ ᱛᱮ ᱚᱞᱪᱤᱠᱤ ᱛᱮ ᱯᱚᱥᱪᱤᱢ ᱵᱟᱝᱞᱟ ᱨᱮ ᱯᱟᱲᱦᱟᱣ ᱪᱟᱞᱟᱜ ᱢᱟ᱾ ᱮᱵᱚᱝ ᱚᱱᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱨᱤᱱᱤᱡ ᱪᱮᱭᱟᱨᱢᱮᱱ ᱮ ᱛᱟᱦᱮᱸ ᱠᱟᱱᱟ ᱚᱫᱽᱫᱷᱟᱯᱚᱠ ᱯᱚᱵᱤᱛᱨᱚ ᱥᱚᱨᱠᱟᱨ, ᱛᱟᱨᱯᱚᱨᱮ ᱛᱟᱦᱮᱸ ᱠᱟᱱᱟᱭ ᱚᱫᱽᱫᱷᱟᱯᱚᱠ ᱚᱢᱤᱭᱚ ᱠᱩᱢᱟᱨ ᱩᱱᱤ ᱫᱚ ᱚᱢᱤᱭᱚ ᱫᱮᱵᱽ, ᱯᱨᱚᱯᱷᱮᱥᱚᱨ ᱚᱢᱤᱭᱚ ᱠᱩᱢᱟᱨ ᱫᱮᱵᱽ, ᱛᱟᱨᱯᱚᱨᱮ ᱵᱷᱚᱠᱛᱤ ᱯᱨᱚᱥᱟᱫᱽ ᱢᱚᱞᱞᱤᱠ, ᱛᱟᱨᱯᱚᱨᱮ ᱫᱷᱤᱨᱮᱱ ᱵᱟᱥᱠᱮ ᱟᱨ ᱤᱧ᱾ ᱚᱞᱪᱤᱠᱤ ᱵᱟᱲᱟᱭ ᱨᱤᱱᱤᱡ ᱫᱚ ᱤᱧ ᱥᱩᱢᱩᱝ᱾ ᱟᱨ ᱢᱤᱫᱴᱟᱝ WBCS officer ᱛᱟᱦᱮᱸ ᱠᱟᱱᱟ ᱫᱤᱞᱤᱯ ᱵᱚᱥᱩ᱾ ᱛᱚ ᱱᱚᱜᱼᱚ ᱱᱚᱣᱟ ᱪᱷᱚ ᱡᱚᱱᱟᱜ ᱠᱚᱢᱤᱴᱤ, ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱞᱮᱠᱟᱛᱮ ᱨᱟᱡᱽᱡᱚᱯᱟᱞ ᱜᱷᱳᱥᱚᱱᱟ ᱠᱮᱫᱟ ᱮᱵᱚᱝ ᱠᱮᱞᱠᱟᱴᱟ ᱜᱮᱡᱮᱴ ᱨᱮᱦᱚᱸ ᱚᱱᱟ ᱩᱰᱩᱠ ᱮᱱᱟ ᱡᱮ ᱱᱩᱠᱩ ᱫᱚ ᱚᱱᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱢᱮᱱᱟᱜ ᱠᱚᱣᱟ᱾ ᱟᱫᱚ ᱚᱱᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱨᱤᱱᱤᱡ ᱢᱮᱢᱵᱟᱨ ᱞᱮᱠᱟᱛᱮ ᱤᱧ ᱟᱫᱚ ᱨᱟᱡᱽᱡᱚ ᱥᱚᱨᱠᱟᱨ ᱨᱮ ᱤᱧᱟᱹᱜ ᱤᱭᱟᱹ ᱠᱚ ᱟᱹᱜᱩ ᱨᱮᱱᱟᱜ ᱠᱚ ᱪᱮᱥᱴᱟ ᱠᱮᱫᱟ, ᱥᱟᱨᱵᱷᱤᱥ᱾ ᱪᱮᱫᱟᱜ ᱥᱮ ᱥᱴᱮᱴ ᱵᱮᱝᱠ ᱟᱱᱫᱟᱢᱟᱱᱮ ᱴᱨᱟᱱᱥᱯᱷᱟᱨ ᱟᱠᱟᱫᱤᱧᱟ᱾ ᱚᱱᱟ ᱠᱟᱨᱚᱱ ᱛᱮᱜᱮ ᱤᱧᱟᱹᱜ ᱟᱱᱫᱟᱢᱟᱱ ᱴᱨᱟᱱᱥᱯᱷᱟᱨ ᱠᱟᱴᱟᱣ ᱞᱟᱹᱜᱤᱫ ᱛᱮ ᱵᱟᱥᱩᱫᱮᱵ ᱟᱪᱟᱨᱭᱟ, ᱩᱯᱮᱱ ᱵᱟᱹᱵᱩᱣᱟᱜ ᱱᱤᱨᱫᱮᱥ ᱛᱮ ᱚᱱᱠᱟ ᱵᱮᱝᱠᱤᱝ ᱰᱤᱵᱷᱤᱥᱚᱱ ᱥᱟᱶ ᱮ ᱚᱞ ᱵᱤᱞᱮᱫ ᱛᱟᱦᱮᱸᱜᱼᱟ᱾ ᱟᱫᱚ ᱪᱤᱴᱷᱤ ᱠᱚ ᱴᱟᱭᱤᱯ ᱦᱩᱭᱩᱜ ᱠᱟᱱ ᱛᱟᱭ ᱛᱟᱦᱮᱸᱫ᱾ ᱛᱚ ᱡᱟᱭᱦᱳᱠ, ᱚᱱᱟ ᱫᱚ ᱟᱞᱟᱫᱟ ᱥᱟᱭᱤᱰ ᱦᱩᱭᱱᱟ᱾ ᱟᱫᱚ ᱚᱸᱰᱮ ᱡᱮ ᱡᱩᱛᱟᱹ ᱞᱟᱲᱟ ᱞᱟᱲᱟ ᱛᱮ ᱵᱚᱞᱚᱱ ᱠᱟᱱᱟ, ᱤᱱᱟᱹ 21 ᱛᱟᱹᱨᱤᱠᱷ ᱧᱤᱫᱟᱹ ᱵᱟᱥᱩᱫᱮᱵ ᱟᱪᱟᱨᱭᱟᱜ ᱚᱲᱟᱜ ᱨᱮ ᱡᱩᱛᱟᱹ ᱨᱮᱱᱟᱜ ᱛᱚᱞ ᱞᱟᱲᱟ ᱞᱟᱲᱟ ᱥᱚᱢᱚᱭ ᱜᱮ ᱩᱱᱤ ᱡᱚᱠᱷᱚᱱ ᱞᱟᱹᱭ ᱠᱮᱫᱟ, "দাদা, জানেন তো, আপনাদের প্রধানমন্ত্রীর সাথে অ্যাপয়েন্টমেন্টটা কনফার্ম হয়ে গেছে।" ᱟᱫᱚ, "তাই নাকি?" ᱟᱫᱚ ᱫᱩᱠᱷᱤᱨᱟᱢ ᱵᱟᱹᱵᱩᱭ ᱢᱮᱛᱟᱹᱧ ᱠᱟᱱᱟ, "ᱟᱪᱪᱷᱟ, ᱮᱱᱟᱝ ᱮᱢ ᱞᱟᱹᱭ ᱟᱠᱚ ᱠᱟᱱ ᱫᱚ ᱴᱤᱴᱤ ᱠᱚ ᱦᱚᱞᱟ ᱡᱮ ᱯᱨᱚᱫᱷᱟᱱᱢᱚᱱᱛᱨᱤ ᱥᱟᱶ ᱨᱚᱯᱚᱲ ᱢᱮᱱᱟᱜ ᱛᱟᱢᱟ, ᱪᱮᱫᱟᱜ ᱵᱟᱢ ᱞᱟᱹᱭ ᱟᱠᱟᱫ ᱞᱮᱭᱟ?" ᱟᱫᱚ ᱟᱨ ᱩᱱ ᱫᱚ ᱮᱢᱱᱤ ᱜᱤᱧ ᱞᱟᱹᱭ ᱠᱟᱫᱟ, ᱟᱵᱚ ᱫᱚ ᱯᱨᱚᱫᱷᱟᱱᱢᱚᱱᱛᱨᱤ ᱥᱮᱱ ᱪᱮᱥᱴᱟ ᱪᱟᱞᱟᱜ ᱠᱟᱱᱟ, ᱠᱤᱱᱛᱩ ᱥᱚᱨᱟᱥᱴᱨᱚ ᱢᱚᱱᱛᱨᱤ ᱠᱚᱱᱯᱷᱟᱨᱢ᱾ ᱠᱤᱱᱛᱩ ᱞᱟᱹᱭᱟ, ᱡᱟᱦᱟᱸ ᱮᱲᱮ ᱠᱟᱛᱷᱟᱢ ᱞᱟᱹᱭ ᱠᱮᱫᱟ, ᱚᱱᱟᱜᱮ ᱥᱟᱹᱨᱤᱭᱮᱱ ᱛᱟᱢ ᱫᱚ᱾ ᱟᱫᱚ ᱩᱱ ᱫᱚ ᱟᱯᱮ ᱳᱭᱮᱴᱤᱝ ᱞᱤᱥᱴ ᱨᱮᱱ ᱦᱚᱲ ᱱᱚᱣᱟ ᱥᱞᱤᱯᱟᱨ ᱠᱞᱟᱥ ᱤᱧ ᱟᱹᱜᱩ ᱯᱮ ᱞᱟᱹᱜᱤᱫ᱾ ᱟᱨ ᱤᱧ ᱵᱟᱲᱟᱭᱟ ᱱᱟᱠᱷᱟᱡ ᱡᱚᱛᱚ ᱚᱠᱚᱭ ᱦᱚᱸ ᱱᱚᱣᱟ ᱠᱟᱛᱷᱟ ᱨᱮᱫᱚ ᱵᱟᱠᱚ ᱪᱮᱞᱮᱧᱡᱟ, ᱵᱟᱠᱚ ᱜᱮᱭᱟ᱾ ᱛᱟᱪᱷᱟᱲᱟ ᱤᱧ ᱫᱚ ᱚᱸᱰᱮ ᱫᱚ ᱵᱷᱟᱨᱵᱮᱞᱤ ᱫᱚᱠᱚ ᱞᱟᱹᱭ ᱫᱟᱲᱮᱭᱟᱹᱧ ᱜᱮᱭᱟ ᱛᱚ᱾ ᱥᱚᱨᱟᱥᱴᱨᱚ ᱢᱚᱱᱛᱨᱤᱭᱟᱜ ᱠᱚᱱᱯᱷᱟᱨᱢ, ᱠᱤᱱᱛᱩ ᱚᱱᱟ ᱦᱚᱸᱛᱚ ᱠᱟᱜᱚᱡᱽ ᱫᱚ ᱟᱵᱚ ᱴᱷᱮᱱ ᱵᱟᱹᱱᱩᱜᱼᱟ᱾ ᱢᱚᱪᱟ ᱛᱮᱠᱚ ᱞᱟᱹᱭ ᱟᱠᱟᱫ, ᱚᱱᱟ ᱯᱟᱹᱛᱭᱟᱹᱣ ᱠᱟᱛᱮ ᱵᱚᱱ ᱦᱮᱡ ᱟᱠᱟᱱᱟ᱾ ᱮᱵᱚᱝ ᱯᱨᱚᱫᱷᱟᱱ ᱢᱚᱱᱛᱨᱤ ᱴᱷᱮᱱ ᱪᱟᱞᱟᱜ ᱠᱟᱱᱟ, ᱠᱟᱡᱮ ᱱᱚᱣᱟ ᱫᱚ ᱮᱲᱮ ᱠᱟᱛᱷᱟ ᱫᱚ ᱵᱟᱹᱧ ᱞᱟᱹᱭ ᱟᱠᱚ ᱠᱟᱱᱟ, ᱤᱧᱟᱹᱜ ᱟᱥᱟ ᱢᱮᱱᱟᱜ ᱛᱤᱧᱟᱹ᱾ ᱛᱚ ᱱᱤᱛᱚᱜ ᱧᱮᱞ ᱢᱮ, ᱱᱩᱭ ᱯᱤ ᱮ ᱞᱟᱹᱭ ᱠᱮᱫᱟᱭ ᱯᱨᱚᱫᱷᱟᱱ ᱢᱚᱱᱛᱨᱤ ᱥᱟᱶ ᱠᱚᱱᱯᱷᱟᱨᱢ ᱠᱟᱱ ᱛᱟᱯᱮᱭᱟ᱾ ᱟᱫᱚ ᱩᱱ ᱨᱮᱜᱮᱧ ᱢᱮᱛᱟᱭ ᱠᱟᱱᱟ, "ᱫᱟᱫᱟ, ᱛᱟᱦᱚᱞᱮ ᱵᱚᱱ ᱜᱟᱱ ᱜᱚᱫ ᱠᱮᱫᱟ ᱪᱮᱫ ᱪᱚ?" ᱟᱫᱚ ᱡᱷᱚᱛᱚ ᱱᱚᱝᱠᱟ ᱨᱟᱹᱥᱠᱟᱹ, ᱟᱞᱮ ᱨᱮᱸᱜᱮᱡ ᱠᱚᱛᱮ ᱞᱮ ᱚᱥᱩᱵᱤᱫᱷᱟ ᱟᱠᱟᱱ ᱨᱮᱦᱚᱸ ᱚᱱᱟ ᱠᱚᱫᱚ ᱡᱷᱚᱛᱚ ᱞᱮ ᱦᱤᱲᱤᱧ ᱪᱟᱵᱟ ᱠᱮᱫᱟ᱾ ᱛᱚ ᱤᱱᱟᱹ ᱧᱤᱫᱟᱹ ᱫᱚ ᱟᱫᱚ ᱦᱳᱴᱮᱞ ᱨᱮᱦᱚᱸ ᱵᱟᱞᱮ ᱡᱚᱢ ᱠᱟᱫᱟ᱾ ᱯᱳᱭᱞᱳ ᱵᱟᱥᱟ ᱞᱮ ᱧᱟᱢ ᱞᱮᱜᱮ, ᱚᱱᱟ ᱞᱟᱹᱜᱤᱫ ᱛᱮᱞᱮ ᱟᱱᱢᱟᱫᱟᱣ ᱪᱟᱵᱟ ᱟᱠᱟᱱᱟ᱾ ᱟᱫᱚ ᱡᱚᱠᱷᱚᱱ ᱵᱟᱥᱟ ᱞᱮ ᱧᱟᱢ ᱠᱮᱫᱟ ᱵᱟᱥᱩᱫᱮᱵ ᱟᱪᱟᱨᱭᱟᱜ ᱚᱲᱟᱜ ᱨᱮ, ᱡᱟᱭᱦᱳᱠ, ᱟᱫᱚ ᱜᱤᱡᱟᱨ ᱨᱮᱱᱟᱜ ᱞᱚᱞᱚ ᱫᱟᱜ ᱛᱮ ᱡᱟᱸᱜᱟ ᱠᱚᱞᱮ ᱟᱹᱨᱩᱵ ᱯᱷᱟᱨᱪᱟ ᱵᱟᱲᱟᱭᱮᱱᱟ᱾ ᱟᱫᱚ ᱠᱷᱟᱹᱡᱟᱹᱲᱤ ᱛᱟᱯᱟᱜ ᱠᱟᱛᱮ ᱜᱮᱞᱮ ᱠᱟᱴᱟᱣ ᱠᱮᱫᱟ᱾ ᱟᱫᱚ ᱫᱚᱥᱟᱨ ᱦᱤᱞᱳᱜ ᱫᱚ ᱥᱮᱛᱟᱜ ᱟᱞᱮ ᱠᱚ ᱞᱟᱹᱭ ᱟᱠᱟᱫ ᱞᱮᱭᱟ ᱡᱮ ᱢᱟᱱᱮ ᱞᱚᱜᱚᱱ 8ᱴᱟ ᱢᱚᱫᱽᱫᱷᱮ ᱥᱮᱴᱮᱨᱚᱜ ᱦᱩᱭᱩᱜᱼᱟ᱾ ᱟᱫᱚ 8ᱴᱟ ᱢᱚᱫᱽᱫᱷᱮ ᱨᱮ ᱟᱞᱮ ᱮᱢᱯᱤ ᱦᱳᱥᱴᱮᱞ, ᱚᱱᱟ ᱮᱢᱯᱤᱭᱟᱜ ᱠᱮᱱᱴᱤᱱ ᱞᱮ ᱥᱮᱴᱮᱨᱱᱟ ᱞᱳᱠᱥᱚᱵᱷᱟ ᱨᱮ᱾ ᱚᱸᱰᱮ ᱡᱟᱥᱴ ᱰᱤᱢ ᱴᱳᱥᱴ ᱡᱟᱦᱟᱸ, ᱚᱱᱟᱞᱮ ᱡᱚᱢ ᱠᱟᱫᱟ, ᱪᱟ ᱞᱮ ᱧᱩ ᱠᱟᱫᱟ᱾ ᱟᱫᱚ ᱠᱚ ᱞᱟᱹᱭ ᱫᱟᱠᱚ, "ᱞᱚᱜᱚᱱ ᱮᱰᱵᱷᱟᱱᱥ ᱪᱟᱞᱟᱜ ᱦᱩᱭᱩᱜᱼᱟ, ᱟᱞᱮ 11:30 ᱨᱮ ᱯᱨᱚᱫᱷᱟᱱ ᱢᱚᱱᱛᱨᱤ ᱥᱟᱶ ᱮᱯᱚᱭᱮᱱᱴᱢᱮᱱᱴ ᱢᱮᱱᱟᱜ ᱛᱟᱞᱮᱭᱟ᱾" ᱟᱫᱚ ᱩᱱ ᱥᱚᱢᱚᱭ ᱯᱨᱚᱫᱷᱟᱱ ᱢᱚᱱᱛᱨᱤ ᱛᱟᱦᱮᱸ ᱠᱟᱱ ᱛᱟᱵᱚᱱᱟ ᱚᱴᱚᱞ ᱵᱤᱦᱟᱨᱤ ᱵᱟᱡᱽᱯᱮᱭᱤ᱾ ᱟᱫᱚ ᱚᱸᱰᱮ ᱟᱞᱮ ᱡᱚᱢ ᱵᱟᱲᱟ ᱠᱟᱛᱮ ᱞᱮ ᱥᱮᱱ ᱮᱱᱟ᱾ ᱥᱮᱱ ᱠᱟᱛᱮ ᱞᱮ ᱵᱚᱞᱚ ᱜᱚᱫ ᱟᱠᱟᱱᱟ᱾ ᱩᱱ ᱫᱚ ᱢᱳᱵᱟᱭᱤᱞ ᱠᱚ ᱟᱹᱣᱨᱤ ᱠᱚ ᱦᱟᱛᱟᱣ ᱛᱟᱞᱮᱭᱟ᱾ ᱩᱱ ᱥᱚᱢᱚᱭ ᱦᱚᱯᱱᱟ ᱠᱤᱥᱠᱩᱭ ᱯᱷᱳᱱᱟᱫ ᱞᱮᱭᱟ᱾ ᱩᱱᱤ ᱦᱚᱸ ᱠᱤᱱᱛᱩ ᱟᱞᱮ ᱛᱟᱭᱚᱢ ᱛᱟᱭᱚᱢ ᱛᱮᱜᱮ ᱫᱤᱞᱞᱤ ᱛᱮ ᱥᱮᱱ ᱞᱮᱱᱟ᱾ ᱩᱱᱤ ᱫᱚ ᱯᱞᱮᱱ ᱛᱮ ᱥᱮᱱ ᱞᱮᱱᱟᱭ, ᱮᱭᱟᱨᱯᱳᱨᱴ ᱨᱮ ᱠᱟᱹᱢᱤᱭᱟᱭ᱾ ᱢᱮᱱᱠᱷᱟᱱ ᱟᱞᱮ ᱥᱟᱶ ᱫᱚ ᱡᱳᱜᱟᱡᱳᱜᱽ ᱫᱚ ᱵᱟᱭ ᱫᱚᱦᱚ ᱫᱟᱲᱮᱭᱟᱫᱟ, ᱪᱮᱫᱟᱜ ᱥᱮ ᱟᱞᱮ ᱡᱚᱠᱷᱚᱱ ᱞᱮ ᱵᱚᱞᱚᱱ ᱠᱟᱱᱟ ᱩᱱ ᱦᱚᱸ ᱵᱟᱭ ᱥᱮᱴᱮᱨ ᱟᱠᱟᱱᱟ᱾ ᱛᱟᱦᱚᱞᱮ ᱩᱱᱤ ᱵᱟᱦᱨᱮ ᱨᱮᱜᱮ ᱛᱟᱦᱮᱸᱭᱮᱱᱟᱭ᱾ ᱟᱫᱚ ᱟᱞᱮ ᱵᱷᱤᱛᱤᱨ ᱡᱚᱠᱷᱚᱱ ᱞᱮ ᱵᱚᱞᱚᱭᱮᱱᱟ, ᱩᱱ ᱫᱚ ᱵᱟᱹᱭ ᱵᱟᱹᱭ ᱛᱮ ᱡᱚᱛᱚ ᱛᱤᱱᱟᱹᱜ ᱟᱹᱰᱤ ᱫᱷᱟᱣ ᱨᱮᱠᱚ ᱪᱮᱠ ᱪᱮᱠ ᱛᱮᱠᱚ ᱤᱫᱤ ᱠᱮᱫ ᱞᱮᱭᱟ ᱵᱤᱵᱷᱤᱱᱱᱚ ᱜᱮᱴ ᱨᱮ᱾ ᱟᱫᱚ ᱢᱳᱵᱟᱭᱤᱞ ᱠᱚ ᱡᱷᱚᱛᱚ ᱠᱚ ᱫᱚᱦᱚ ᱠᱮᱫ ᱛᱟᱞᱮᱭᱟ᱾ ᱟᱫᱚ ᱱᱟᱜ ᱠᱷᱟᱡ ᱟᱭᱟᱜ ᱚᱲᱟᱜ ᱨᱮ ᱡᱟᱦᱟᱸ ᱴᱷᱮᱱ ᱳᱭᱮᱴᱤᱝ ᱦᱚᱞ ᱢᱮᱱᱟᱜᱼᱟ ᱯᱨᱚᱫᱷᱟᱱ ᱢᱚᱱᱛᱨᱤᱭᱟᱜ, ᱚᱱᱟ ᱫᱚ ᱞᱳᱠᱥᱚᱵᱷᱟ ᱵᱷᱚᱵᱚᱱ ᱨᱮᱱᱟᱜ ᱯᱟᱨᱞᱟᱢᱮᱱᱴ, ᱢᱟᱱᱮ ᱯᱟᱨᱞᱟᱢᱮᱱᱴ ᱦᱟᱣᱩᱥ ᱨᱮᱱᱟᱜ ᱜᱮ ᱯᱨᱟᱭᱤᱢ ᱢᱤᱱᱤᱥᱴᱟᱨᱥ ᱚᱯᱷᱤᱥ, ᱚᱸᱰᱮ ᱞᱮ ᱛᱟᱦᱮᱸᱭᱮᱱᱟ᱾ ᱟᱫᱚ ᱚᱸᱰᱮ ᱠᱷᱚᱱ ᱞᱮ ᱵᱚᱞᱚ ᱟᱠᱟᱱᱟ᱾ ᱟᱫᱚ ᱟᱞᱮ ᱥᱟᱶᱛᱮ ᱟᱨᱦᱚᱸ ᱮᱴᱟᱜ ᱟᱹᱰᱤ ᱠᱳᱴ ᱯᱮᱱᱴ ᱴᱟᱭ ᱦᱚᱲ ᱟᱢᱫᱟ ᱜᱮ ᱢᱮᱱᱟᱜ ᱠᱚᱣᱟ᱾ ᱟᱞᱮ ᱥᱩᱨ ᱠᱚᱨᱮ ᱠᱚ ᱫᱩᱲᱩᱵ ᱵᱟᱲᱟᱜ ᱠᱟᱱᱟ ᱵᱤᱵᱷᱤᱱᱱᱚ᱾ ᱟᱞᱮ ᱞᱟᱦᱟ ᱨᱮᱞᱮ ᱢᱚᱱᱮᱭᱮᱫᱟ ᱱᱩᱠᱩ ᱦᱚᱸ ᱵᱳᱫᱷᱚᱭ ᱧᱟᱯᱟᱢ ᱠᱚ ᱦᱮᱡ ᱟᱠᱟᱱᱟ᱾ ᱟᱞᱮ ᱫᱚ ᱵᱟᱢ ᱵᱟᱲᱟᱭᱟ ᱥᱮ, ᱩᱱ ᱫᱚ ᱯᱨᱚᱛᱷᱚᱢ ᱡᱤᱵᱚᱱ ᱨᱮ ᱚᱸᱰᱮᱢ ᱵᱚᱞᱚᱱ ᱠᱟᱱᱟ ᱚᱱᱠᱟᱱ ᱡᱟᱭᱜᱟ ᱴᱷᱮᱱ᱾ ᱟᱨ ᱠᱟᱛᱷᱟᱡ ᱩᱱᱠᱩ ᱫᱚ ᱡᱷᱚᱛᱚ ᱜᱮ ᱟᱡ ᱨᱮᱱ ᱥᱤᱠᱩᱨᱤᱴᱤ ᱠᱟᱱᱟ ᱠᱚ ᱟᱨᱠᱤ, ᱥᱤᱵᱤᱞ ᱰᱨᱮᱥ ᱨᱮ ᱢᱮᱱᱟᱜ ᱠᱚᱣᱟ᱾ ᱟᱫᱚ ᱤᱧ ᱟᱨ ᱫᱩᱠᱷᱤᱨᱟᱢ ᱵᱟᱹᱵᱩ ᱫᱚ ᱥᱮᱠᱮᱱᱰ ᱴᱟᱭᱤᱢ ᱚᱸᱰᱮ ᱞᱤᱧ ᱵᱚᱞᱚᱱ ᱠᱟᱱᱟ᱾ ᱠᱟᱨᱚᱱ 99 ᱥᱟᱞ ᱯᱨᱚᱛᱷᱚᱢ ᱞᱮ ᱵᱚᱞᱚ ᱞᱮᱱᱟ ᱥᱟᱞᱠᱷᱟᱱ ᱢᱩᱨᱢᱩ ᱛᱟᱞᱮ᱾ ᱟᱨ ᱚᱱᱟ 4 ᱥᱮᱨᱢᱟ ᱯᱚᱨᱮ ᱟᱞᱮ ᱱᱤᱭᱟᱹ ᱫᱷᱟᱣ ᱞᱮ ᱵᱚᱞᱚᱭᱮᱱᱟ᱾ ᱟᱫᱚ ᱩᱱ ᱥᱚᱢᱚᱭ ᱯᱨᱚᱫᱷᱟᱱ ᱢᱚᱱᱛᱨᱤ ᱞᱮᱴ ᱟᱠᱟᱫᱟᱭ, ᱞᱟᱹᱭ ᱫᱟᱠᱚ, "ᱵᱟᱯᱮ ᱞᱮᱴ ᱜᱮᱭᱟ, ᱵᱟᱭ ᱦᱮᱡ ᱟᱠᱟᱱᱟ᱾" ᱟᱫᱚ ᱵᱟᱥᱩᱫᱮᱵ ᱟᱪᱟᱨᱭᱟ ᱡᱚᱠᱷᱚᱱ ᱦᱮᱡ ᱟᱠᱟᱱᱟ, ᱩᱱᱤ ᱦᱚᱸ ᱟᱞᱮ ᱥᱟᱶ ᱫᱩᱲᱩᱵ ᱟᱠᱟᱱᱟ᱾ ᱚᱞᱳᱠᱮᱥ ᱫᱟᱥ ᱮ ᱦᱮᱡ ᱟᱠᱟᱱᱟ, ᱨᱟᱢᱪᱚᱸᱫᱽᱨᱚ ᱰᱳᱢ ᱮ ᱦᱮᱡ ᱟᱠᱟᱱᱟ, ᱢᱮᱱᱠᱷᱟᱱ ᱨᱩᱯᱪᱟᱸᱫᱽ ᱢᱩᱨᱢᱩ ᱫᱚ ᱵᱟᱭ ᱥᱮᱴᱮᱨ ᱟᱠᱟᱱᱟ᱾ ᱟᱫᱚ ᱟᱞᱮ ᱟᱫᱚᱞᱮ ᱵᱚᱞᱚᱱ ᱞᱟᱹᱜᱤᱫ ᱞᱮ ᱢᱚᱱᱮᱭᱮᱫᱟ᱾ ᱡᱚᱠᱷᱚᱱ ᱠᱚ ᱞᱟᱹᱭᱟᱫ ᱞᱮᱭᱟ, "ᱦᱮᱸ, ᱯᱨᱚᱫᱷᱟᱱ ᱢᱚᱱᱛᱨᱤ ᱦᱮᱡ ᱟᱠᱟᱱᱟᱭ", ᱩᱱᱫᱚ ᱢᱚᱴᱟᱢᱩᱴᱤ 12:40 ᱜᱟᱱ ᱫᱚ ᱵᱟᱡᱟᱣ ᱜᱚᱫ ᱟᱠᱟᱱᱟ᱾ ᱟᱫᱚ ᱵᱟᱥᱩᱫᱮᱵ ᱟᱪᱟᱨᱭᱟ ᱞᱟᱹᱭᱫᱟ, "ᱟᱞᱮ ᱨᱮᱱ ᱥᱟᱱᱛᱟᱲ ᱠᱚ ᱪᱟᱞᱟᱜᱼᱟ᱾" ᱟᱫᱚ ᱚᱸᱰᱮ ᱠᱷᱚᱱ ᱠᱚ ᱢᱮᱛᱟ ᱫᱮᱭᱟ ᱡᱮ ᱯᱨᱚᱫᱷᱟᱱ ᱢᱚᱱᱛᱨᱤ ᱞᱟᱹᱭᱫᱟ ᱥᱟᱱᱛᱟᱲ ᱯᱨᱚᱛᱤᱱᱤᱫᱷᱤ ᱥᱟᱶ ᱫᱚ ᱵᱟᱭ ᱧᱟᱯᱟᱢᱟ, ᱞᱟᱹᱭᱫᱟ ᱥᱩᱫᱷᱩ ᱮᱢᱯᱤ ᱥᱟᱶ ᱮ ᱧᱟᱯᱟᱢᱟ᱾ ᱟᱫᱚ ᱵᱟᱥᱩᱫᱮᱵ ᱟᱪᱟᱨᱭᱟ ᱞᱟᱹᱭᱫᱟ, "ᱥᱩᱫᱷᱩ ᱮᱢᱯᱤ ᱫᱚ ᱟᱞᱮ ᱥᱚᱵ ᱥᱚᱢᱚᱭ ᱞᱮ ᱧᱟᱯᱟᱢ ᱟᱠᱟᱱᱟ᱾ ᱛᱮᱦᱮᱧ ᱫᱚ ᱡᱟᱦᱟᱸᱭ ᱥᱟᱱᱛᱟᱲ ᱛᱮᱠᱚ ᱨᱚᱲᱟ, ᱥᱟᱱᱛᱟᱲ ᱛᱮᱠᱚ ᱞᱟᱸᱫᱟᱭᱟ, ᱚᱱᱠᱟᱱ ᱦᱚᱲ ᱠᱚ ᱦᱮᱡ ᱟᱠᱟᱱᱟ, ᱥᱟᱱᱛᱟᱲ ᱵᱷᱟᱥᱟ ᱞᱟᱹᱜᱤᱫ ᱠᱚ ᱟᱱᱫᱳᱞᱚᱱ ᱮᱫᱟ, ᱳᱫᱮᱨ ᱥᱟᱛᱷᱮ ᱫᱮᱠᱷᱟ, ᱢᱟᱱᱮ ᱳᱨᱟᱭ ᱫᱮᱠᱷᱟ ᱠᱚᱨᱵᱮ ᱯᱨᱚᱫᱷᱟᱱ ᱢᱚᱱᱛᱨᱤᱨ ᱥᱟᱛᱷᱮ᱾" আমরা শুধু এমপিরা দেখা করবো না", ᱚᱱᱠᱟ ᱢᱟᱱᱮ ᱦᱤᱱᱫᱤ ᱛᱮ ᱞᱟᱹᱭᱟᱫ ᱠᱚᱣᱟᱭ᱾ ᱟᱫᱚ ᱩᱱᱠᱩ ᱞᱟᱹᱭ, "না, স্যার তো অ্যালাউ করছে না", ᱟᱫᱚ ᱞᱟᱹᱭ, "আপনি স্যারকে বলুন", ᱩᱱᱤ ᱟᱡ ᱡᱟᱦᱟᱸ ᱤᱭᱟᱹ ᱦᱮᱡ ᱞᱮᱱᱟᱭ ᱮᱴᱮᱱᱰᱮᱱᱴ, যে যদি না অ্যালাউ করে তাহলে আমরা সাংবাদিক সম্মেলন করে আমরা জানিয়ে দেব যে Government of India reluctant to meet the Santals। আমি এই ক্যাপশন দিয়ে প্রেস কনফারেন্স করব, সাঁওতালদের সাথে, সাঁওতাল সম্প্রদায়ের সাথে প্রধানমন্ত্রী দেখা করতে অস্বীকার করেছে। The Government of India, Prime Minister denied to meet the Santals, এটা আমরা প্রেস কনফারেন্স করে বলবো। At least you allow only two, at least you tell the Prime Minister. ᱟᱫᱚ ᱵᱷᱤᱛᱤᱨ ᱵᱚᱞᱚᱭᱮᱱ ᱛᱮ ᱨᱩᱣᱟᱹᱲ ᱦᱮᱡ ᱠᱟᱛᱮ, "ᱛᱟᱦᱚᱞᱮ ᱫᱩᱡᱚᱱᱠᱮ ᱩᱱᱤ ᱮᱞᱟᱣ ᱠᱚᱨᱮᱪᱷᱮ᱾" ᱟᱫᱚ ᱡᱚᱠᱷᱚᱱ ᱟᱞᱮ ᱞᱮ ᱵᱚᱞᱚᱱ ᱠᱟᱱᱟ, ᱟᱫᱚ ᱵᱟᱥᱩᱫᱮᱵ ᱵᱟᱵᱩᱭ ᱞᱟᱹᱭᱫᱟ, "ᱛᱟᱦᱚᱞᱮ ᱛᱚ ᱯᱨᱚᱫᱷᱟᱱᱢᱚᱱᱛᱨᱤ ᱛᱚ ᱫᱩᱡᱚᱱᱠᱮ ᱮᱞᱟᱣ ᱠᱚᱨᱮᱪᱷᱮ, ᱛᱟ ᱟᱯᱱᱟᱨᱟ", ᱟᱫᱚ ᱤᱧᱮ ᱩᱫᱩᱜ ᱠᱤᱫᱤᱧ ᱛᱮ ᱢᱮᱛᱟᱧ ᱠᱟᱱᱟᱭ, "আপনি আসুন, আর কাকে?" ᱟᱫᱚ ᱤᱧ ᱥᱚᱸᱜᱮ ᱞᱟᱹᱭ ᱡᱮ, "আমাদের জেনারেল সেক্রেটারি যাবে, দুঃখীরাম হাঁসদা।" ᱟᱫᱚ ᱟᱹᱞᱤᱧ ᱵᱟᱱᱟ ᱦᱚᱲ ᱞᱤᱧ ᱵᱚᱞᱚᱭᱮᱱᱟ᱾ ᱟᱫᱚ ᱦᱟᱸᱰᱮ ᱯᱨᱚᱫᱷᱟᱱᱢᱚᱱᱛᱨᱤ ᱥᱟᱶ ᱞᱮ ᱵᱚᱞᱚᱭᱮᱱᱟ, ᱤᱧ, ᱫᱩᱠᱷᱤᱨᱟᱢ ᱦᱟᱸᱥᱫᱟ, ᱵᱟᱥᱩᱫᱮᱵ ᱟᱪᱟᱨᱭᱟ, ᱚᱞᱚᱠᱮᱥ ᱫᱟᱥ ᱟᱨ ᱨᱟᱢᱪᱚᱸᱫᱽᱨᱚ ᱰᱚᱢ᱾ ᱟᱫᱚ ᱦᱮᱡ ᱮᱱᱟ ᱠᱚ ᱯᱨᱮᱥ ᱯᱷᱳᱴᱳᱜᱨᱟᱯᱷᱟᱨ, ᱢᱟᱱᱮ ᱯᱨᱚᱫᱷᱟᱱᱢᱚᱱᱛᱨᱤ ᱚᱯᱷᱤᱥ ᱨᱮᱱ, ᱟᱹᱰᱤ ᱪᱚᱴᱚᱠ ᱯᱷᱳᱴᱳ ᱠᱚ ᱛᱩᱞᱟᱹᱣ ᱠᱮᱫ ᱛᱮᱠᱚ ᱩᱰᱩᱠ ᱮᱱᱟ᱾ ᱴᱷᱤᱠ ᱤᱱᱟᱹ ᱯᱚᱨᱮ ᱜᱮ ᱨᱩᱯᱪᱟᱸᱫᱽ ᱢᱩᱨᱢᱩᱭ ᱵᱚᱞᱚᱭᱮᱱᱟ᱾ ᱦᱮᱡ ᱥᱟᱶ ᱛᱮᱜᱮ ᱥᱚᱨᱤ ᱠᱟᱛᱮ ᱞᱟᱹᱭ ᱠᱮᱫᱟ, "Sir, today's sky was very much foggy, so my plane was late and it was diverted to Ahmedabad, then Delhi." ᱢᱟᱱᱮ ᱞᱟᱹᱭᱫᱟᱭ, ᱮᱛᱚ ᱠᱩᱣᱟᱹᱥᱟ ᱛᱟᱦᱮᱸ ᱠᱟᱱᱟ, ᱠᱳᱞᱠᱟᱛᱟ ᱠᱷᱚᱱᱟᱜ ᱟᱦᱢᱮᱫᱟᱵᱟᱫᱽ ᱠᱚ ᱤᱫᱤ ᱠᱮᱫᱟ, ᱟᱦᱢᱮᱫᱟᱵᱟᱫᱽ ᱠᱷᱚᱱ ᱫᱤᱞᱞᱤ, ᱟᱫᱚ ᱤᱧᱟᱹᱜ ᱫᱚ ᱞᱮᱴ ᱮᱱᱟ᱾ ᱟᱫᱚ ᱟᱪᱪᱷᱟ, ᱴᱷᱤᱠ ᱟᱪᱷᱮ, ᱵᱮᱴᱷᱤᱭᱮ᱾ ᱚᱱᱟ ᱛᱮᱯᱮ ᱧᱮᱞᱟ, ᱯᱨᱚᱫᱷᱟᱱᱢᱚᱱᱛᱨᱤ ᱥᱟᱶ ᱡᱟᱦᱟᱸ ᱟᱞᱮ ᱨᱚᱯᱚᱲ ᱠᱟᱱᱟ, ᱢᱤᱫᱴᱟᱝ ᱪᱮᱭᱟᱨ ᱯᱷᱟᱸᱠᱟ ᱢᱮᱱᱟᱜᱼᱟ, ᱚᱸᱰᱮ ᱨᱩᱯᱪᱟᱸᱫᱽ ᱵᱟᱹᱵᱩᱭ ᱛᱟᱦᱮᱸ ᱠᱟᱱᱟ᱾ ᱟᱫᱚ ᱜᱟᱞᱢᱟᱨᱟᱣ ᱚᱸᱰᱮᱞᱮ ᱪᱷᱩᱴᱟᱹᱣ ᱮᱱᱟ᱾ ᱮᱵᱟᱨ ᱯᱨᱚᱛᱷᱚᱢ ᱨᱮᱜᱮ ᱯᱨᱚᱫᱷᱟᱱᱢᱚᱱᱛᱨᱤ ᱵᱟᱥᱩᱫᱮᱵ ᱟᱪᱟᱨᱭᱚ ᱠᱚ ᱢᱮᱛᱟᱭ ᱠᱟᱱᱟ, "बताइए आचार्य साहब, क्या समाचार?" ᱟᱫᱚ ᱩᱱᱤ ᱤᱱᱟᱹ ᱠᱟᱛᱷᱟᱭ ᱞᱟᱹᱭᱫᱟ, "Sir, we have come here today to get the recognition of mother tongue of Sidhu and Kanu, the first martyr of Indian freedom struggle." ᱱᱚᱣᱟ ᱠᱟᱛᱷᱟ ᱟᱸᱡᱚᱢ ᱠᱟᱛᱮ ᱫᱩᱠᱷᱤᱨᱟᱢ ᱫᱟ ᱛᱟᱹᱞᱤᱧ ᱛᱚ ᱦᱚᱲᱢᱚ ᱨᱩᱢᱩᱭ ᱜᱚᱫ ᱮᱱ ᱛᱟᱹᱞᱤᱧᱟ᱾ ᱫᱟᱨᱩᱱ ᱠᱟᱛᱷᱟᱭ ᱞᱟᱹᱭ ᱠᱮᱫᱟ ᱛᱚ, ᱥᱤᱫᱩ ᱠᱟᱹᱱᱩᱣᱟᱜ ᱟᱭᱳ ᱟᱲᱟᱝ ᱨᱮᱱᱟᱜ ᱥᱤᱠᱨᱤᱛᱤ ᱞᱟᱹᱜᱤᱫ ᱟᱹᱞᱤᱧ ᱞᱤᱧ ᱦᱮᱡ ᱟᱠᱟᱱᱟ, ᱡᱟᱦᱟᱸᱭ ᱫᱚ ᱵᱷᱟᱨᱚᱛ ᱫᱤᱥᱚᱢ ᱨᱮᱱᱟᱜ ᱱᱚᱣᱟ ᱯᱷᱩᱨᱜᱟᱹᱞ ᱞᱟᱹᱲᱦᱟᱹᱭ ᱨᱮᱱ ᱯᱳᱭᱞᱳ ᱫᱟᱲᱮ ᱠᱟᱱᱟ ᱠᱤᱱ᱾ ᱛᱟ ᱚᱸᱰᱮ ᱠᱷᱚᱱᱟᱜ ᱫᱚ ᱜᱟᱞᱢᱟᱨᱟᱣ ᱮᱦᱚᱵ ᱦᱩᱭᱱᱟ᱾ ᱯᱨᱚᱫᱷᱟᱱ ᱢᱚᱱᱛᱨᱤᱭᱟᱜ ᱯᱳᱭᱞᱳ ᱠᱟᱛᱷᱟ ᱜᱮ ᱛᱟᱦᱮᱸ ᱠᱟᱱᱟ, "ᱵᱚᱦᱩᱛ ᱫᱮᱨ ᱦᱳ ᱜᱮᱭᱟ᱾" ᱚᱱᱟ ᱞᱟᱹᱭ ᱥᱟᱶᱛᱮ ᱤᱧ ᱞᱟᱹᱭᱫᱟᱹᱧ, "Sir, why you are saying so? Because I myself meet with you 4 years back in the same office. Then also you told us that it's too late. आप बोला था बहुत देर हो गया। तो sir, am I to believe that Prime Minister of India is not speaking the truth? ये हम लोग कैसे, हम कैसे स्वीकार करेंगे कि प्रधानमंत्री जी सही नहीं बात करता है?" ᱛᱚᱠᱷᱚᱱ ᱩᱱᱤ ᱠᱚᱭᱚᱜ ᱜᱚᱫ ᱠᱮᱫᱟᱭ, ᱥᱟᱶ ᱛᱮᱜᱮ ᱵᱟᱥᱩᱫᱮᱵ ᱟᱪᱟᱨᱭᱟ, ᱨᱩᱯᱪᱟᱸᱫᱽ ᱵᱟᱹᱵᱩ ᱮᱠᱫᱚᱢ ᱟᱹᱰᱤ ᱠᱮᱴᱮᱡ ᱥᱟᱺᱦᱤᱡ ᱞᱟᱹᱭ ᱠᱮᱫᱟ, "सर, देर तो नहीं हुआ। आप सोच लीजिए, जब 1992 में नेपाली, मणिपुरी, कोंकणी को आठवां सूची में शामिल किया था, उसी समय हम लोग आवाज़ उठाया था कि संताली को भी शामिल किया जाए। उसी समय आप भी अपोजिशन लीडर था, आप टेबल बजा के हम लोग को सपोर्ट किया था सर, कि संताली को आठवां सूची में शामिल किया जाए। तो आज आप प्रधानमंत्री का कुर्सी में बैठा है, तो आज क्यों नहीं स्वीकार करता है सर?" ᱚᱱᱟ ᱡᱚᱠᱷᱚᱱ ᱨᱩᱯᱪᱟᱸᱫᱽ ᱵᱟᱹᱵᱩᱭ ᱞᱟᱹᱭ ᱠᱮᱫᱟ, ᱱᱚᱣᱟ ᱫᱚ ᱟᱞᱮ ᱦᱚᱸᱛᱚ ᱵᱟᱞᱮ ᱵᱟᱲᱟᱭ ᱠᱟᱱ ᱛᱟᱦᱮᱸᱫ᱾ ᱟᱞᱮ ᱛᱚ ᱟᱹᱰᱤ ᱨᱟᱹᱥᱠᱟᱹ ᱞᱮ, "Sir, so just matter is up to you, sir." Basudev ᱟᱪᱟᱨᱭᱚ ᱞᱟᱹᱭ ᱜᱚᱫ ᱠᱮᱫᱟᱭ, "Sir, it's very unfortunate, you failed to keep your commitment, sir." ᱚᱱᱟ ᱠᱚ ᱢᱮᱛᱟᱭ ᱠᱟᱱᱟ ᱯᱨᱚᱫᱷᱟᱱ ᱢᱚᱱᱛᱨᱤ᱾ ᱟᱫᱚ ᱞᱟᱹᱭᱫᱟᱭ, "ठीक है, लेकिन इस बार तो बहुत देर हो गया।" ᱤᱱᱟᱹ ᱢᱤᱫᱴᱟᱝ ᱠᱟᱛᱷᱟ ᱜᱮ ᱞᱟᱹᱭ, ᱮᱴᱟᱜ ᱪᱮᱫ ᱠᱟᱛᱷᱟ? ᱟᱫᱚᱧ ᱞᱟᱹᱭᱫᱟ, "Sir, just a minute, I want to say something." ᱠᱟᱛᱮ ᱟᱫᱚ ᱵᱟᱱᱟ ᱦᱚᱲ ᱠᱤᱱ ᱛᱷᱤᱨ ᱮᱱᱟ, ᱵᱟᱥᱩᱫᱮᱵ ᱟᱪᱟᱨᱭᱚ, ᱨᱩᱯᱪᱟᱸᱫᱽ ᱵᱟᱹᱵᱩ᱾ ᱤᱧ ᱞᱟᱹᱭᱫᱟᱹᱧ, "Sir, I am the native speaker of Santali language. I myself is Santal. My mother tongue is Santali. And Santali is a language belonging to Austric linguistic family. And linguistic family belong of Austric linguistic family languages are the oldest language of this country. So your mother tongue, Hindi, is very much junior to my mother tongue, Santali. and most of the indigenous words used in Indian advanced languages are derived from Santali language. So, sir, if you do not include this language into the Eighth Schedule of the Constitution, it is denial of freedom of speech. And you see, sir, none of our Santal MLAs and MPs are allowed to speak in Santali. And even though if someone speak in Santali in the House of People, then their speech is not recorded, because this is not a recognized language. So, you please look into the matter. ᱥᱚᱸᱜᱮ ᱛᱮ ᱯᱨᱚᱫᱷᱟᱱ ᱢᱚᱱᱛᱨᱤ ᱢᱮᱛᱟᱫᱤᱧ ᱠᱟᱱᱟᱭ, ᱢᱮᱛᱟᱧ ᱠᱟᱱᱟᱭ, "देखिए, आप लोग सिर्फ संताली के लिए बोलता है, और बहुत सारे लैंग्वेज है, वो आदिवासी लैंग्वेज के लिए आप लोग क्यों नहीं बोलता है? आप आदिवासी लैंग्वेज के लिए भी आप लड़िए।" ᱟᱫᱚ ᱤᱧᱤᱧ ᱞᱟᱹᱭ ᱠᱮᱫᱟ, "सर, आप देखिए, संताली मेरा मातृभाषा है, and it is a proper noun, and Adivasi language, if I demand for all tribal languages, then there will be no merit of my demand. कैसे होगा सर, आप बताइए? Does government will ready to recognize? Is it possible by the government to recognize all the tribal languages? ये कभी नहीं हो सकता सर। आप देखिए, आप संताली के लिए हम लोग बोला है, आप कर सकेंगे, लेकिन हर आदिवासी भाषा कभी नहीं होगा। तो इसीलिए our demand is for our mother tongue, and this Santali language is the oldest language of this country. Moreover, Santali has very large literary assets, lot of oral histories, oral traditions. तो सर, संथाली एक सभ्यता का नाम है, तो इसको कम से कम आप लोग शामिल कीजिए। आप देखिए sir, today is 56 years already elapsed after independence. Even after 56 years of independence, not a single tribal language have been included in the Eighth Schedule of the Constitution. Is it not the stepmotherly treatment to the son of the soil? ये सच है, ये सब आप देखिए, जो 18 लैंग्वेज को अभी तक शामिल किया गया, उसी में कोई आदिवासी का मदर टंग है ही नहीं सर। आप देखिए, तो इसीलिए this is one of the cause that tribals are not given due honor, although they are the earliest citizen of this country. So this is the cause why tribal unrest is prevailing throughout the country. So, sir, you please consider. ᱟᱫᱚ ᱱᱚᱝᱠᱟ ᱠᱚ ᱟᱨᱦᱚᱸ ᱟᱹᱰᱤ ᱟᱭᱢᱟ ᱞᱮ ᱜᱟᱞᱢᱟᱨᱟᱣ ᱠᱟᱜᱼᱟ, ᱢᱮᱱᱠᱷᱟᱱ ᱥᱮᱥ ᱟᱞᱮ, ᱠᱟᱨᱚᱱ ᱟᱞᱮ 2 ᱢᱤᱱᱤᱴ ᱞᱟᱹᱜᱤᱫ ᱜᱟᱞᱢᱟᱨᱟᱣ ᱥᱩᱡᱳᱜᱽ ᱠᱚ ᱮᱢᱟᱫ ᱞᱮ ᱛᱟᱦᱮᱸᱫ, ᱟᱫᱚ ᱚᱱᱟ ᱟᱞᱮ 14 ᱢᱤᱱᱤᱴ ᱞᱮ ᱜᱟᱞᱢᱟᱨᱟᱣ ᱠᱟᱜᱼᱟ᱾ ᱟᱫᱚ ᱡᱟᱦᱟᱸᱭ ᱫᱚᱠᱚ ᱞᱟᱹᱭ ᱫᱟᱲᱮᱭᱟᱜᱼᱟ, ᱪᱤᱠᱟᱹᱛᱮ ᱱᱚᱣᱟ ᱫᱚ ᱥᱚᱢᱵᱷᱚᱵ ᱮᱱᱟ? ᱟᱫᱚ ᱱᱚᱣᱟ ᱫᱚ ᱜᱟᱞᱢᱟᱨᱟᱣ ᱛᱮ ᱞᱟᱦᱟ ᱟᱠᱟᱱᱟ, ᱟᱡ ᱦᱚᱸ ᱚᱱᱟᱭ ᱟᱸᱡᱚᱢ ᱤᱫᱤᱭᱮᱫ ᱛᱟᱞᱮᱭᱟ᱾ ᱟᱫᱚ ᱛᱟᱞᱟᱨᱮ ᱡᱟᱦᱟᱸ ᱠᱚ ᱟᱛᱮ ᱞᱮ ᱟᱨᱦᱚᱸ ᱚᱯᱚᱲ ᱞᱮᱱᱟ, ᱚᱱᱟ ᱫᱚ ᱟᱫᱚ ᱵᱟᱹᱧ ᱞᱟᱹᱭᱮᱫᱟ, ᱠᱟᱨᱚᱱ 14 ᱢᱤᱱᱤᱴ ᱫᱚ ᱟᱹᱰᱤ ᱢᱟᱨᱟᱝ ᱥᱚᱢᱚᱭ ᱠᱟᱱᱟ, ᱠᱤᱱᱛᱩ ᱟᱹᱰᱤ ᱠᱟᱛᱷᱟ ᱞᱟᱹᱭᱚᱜᱼᱟ᱾ ᱛᱚ ᱞᱟᱥᱴ ᱨᱮ ᱵᱮᱨᱮᱫ ᱥᱚᱢᱚᱭ ᱟᱞᱮ ᱱᱤᱭᱟᱹ ᱠᱟᱛᱷᱟ ᱞᱮ ᱞᱟᱹᱭ ᱞᱮᱫᱟ, ᱵᱟᱥᱩᱫᱮᱵ ᱟᱪᱟᱨᱭᱚ ᱞᱟᱹᱭ ᱞᱮᱫᱟ, "Sir, whether the government will accept it or not, but I have sought for division. Let the floor decide who are in favor of Santali and who are against of Santali." ᱟᱫᱚ ᱩᱱ ᱥᱚᱢᱚᱭ ᱧᱮᱞ ᱠᱮᱫᱟ ᱯᱨᱚᱫᱷᱟᱱᱢᱚᱱᱛᱨᱤ ᱮᱠᱫᱚᱢ ᱪᱮᱭᱟᱨ ᱨᱮ ᱠᱟᱹᱡ ᱱᱚᱝᱠᱟ ᱠᱟᱛᱮ ᱠᱟᱹᱴᱤᱡ ᱮ ᱥᱚᱡᱷᱮ ᱜᱚᱫ ᱮᱱᱟ᱾ "ᱟᱞᱮ, आप क्यों मांगा सर?" ᱵᱟᱥᱩᱫᱮᱵ ᱟᱪᱟᱨᱭᱚ ᱠᱚ ᱢᱮᱛᱟᱭ ᱠᱟᱱᱟ, "आचार्य जी सर, आप क्यों, why you have sought for ये डिवीजन?" तो सर देखिए, हम डिवीजन मांगा है, वहाँ थ्रू इलेक्शन डिसाइड होगा। ᱟᱫᱚ ᱱᱚᱣᱟ ᱤᱭᱟᱹ ᱠᱟᱛᱮ ᱞᱮ ᱩᱰᱩᱠᱮᱱᱟ᱾ ᱟᱫᱚ ᱛᱟᱭᱚᱢ ᱛᱮ ᱵᱟᱥᱩᱫᱮᱵ ᱟᱪᱟᱨᱭᱚ ᱞᱮ ᱠᱩᱞᱤᱭᱮ ᱠᱟᱱᱟ, ᱚᱱᱟ ᱰᱤᱵᱷᱤᱥᱚᱱ ᱫᱚ ᱪᱮᱫ ᱠᱟᱱᱟ? ᱟᱫᱚ ᱞᱟᱹᱭᱫᱟ, ᱱᱚᱣᱟ ᱫᱚ ᱱᱚᱝᱠᱟ ᱠᱟᱱᱟ, ᱥᱚᱨᱠᱟᱨ ᱡᱚᱠᱷᱚᱱ ᱠᱳᱱᱳ ᱢᱤᱫᱴᱟᱝ ᱯᱨᱚᱥᱛᱟᱵᱮ ᱟᱹᱜᱩᱭᱟ, ᱚᱱᱟ ᱯᱨᱚᱥᱛᱟᱵ ᱯᱟᱞᱴᱟᱣ ᱞᱟᱹᱜᱤᱫ ᱥᱮ ᱚᱱᱟ ᱪᱮᱛᱟᱱ ᱨᱮ ᱥᱚᱝᱥᱳᱫᱷᱚᱱᱤ ᱟᱹᱜᱩ ᱞᱟᱹᱜᱤᱫ ᱛᱮ ᱡᱮ ᱠᱳᱱᱳ ᱢᱮᱢᱵᱟᱨ ᱚᱯᱷ ᱯᱟᱨᱞᱟᱢᱮᱱᱴᱟᱜ ᱢᱤᱫᱴᱟᱝ ᱚᱫᱷᱤᱠᱟᱨ ᱢᱮᱱᱟᱜ ᱛᱟᱭᱟ᱾ ᱟᱫᱚ ᱩᱱᱤ ᱡᱩᱫᱤ ᱚᱱᱟ ᱥᱚᱝᱥᱳᱫᱷᱚᱱᱤ ᱟᱹᱜᱩᱭᱟᱭ, ᱚᱱᱟ ᱥᱚᱝᱥᱳᱫᱷᱚᱱᱤ ᱫᱚ ᱜᱨᱚᱦᱚᱱ ᱛᱟᱭᱟ ᱥᱮ ᱠᱚ ᱵᱟᱝ, ᱚᱱᱟ ᱫᱚ ᱞᱳᱠᱥᱚᱵᱷᱟ ᱨᱮ ᱵᱷᱳᱴᱟᱵᱷᱩᱴᱤ ᱛᱟᱞᱟᱛᱮ ᱦᱩᱭᱩᱜᱼᱟ᱾ ᱚᱱᱟ ᱦᱟᱣᱩᱥ ᱩᱱ ᱫᱚ ᱵᱷᱟᱜᱚᱜᱼᱟ, ᱚᱱᱟ ᱛᱮᱠᱚ ᱞᱟᱹᱭᱟ ᱰᱤᱵᱷᱤᱥᱚᱱ᱾ ᱫᱟ ᱚᱱᱟᱛᱮ ᱤᱧ ᱫᱚ ᱱᱚᱣᱟ ᱥᱚᱨᱠᱟᱨᱟᱜ ᱥᱚᱝᱥᱳᱫᱷᱚᱱᱤ ᱫᱚ ᱱᱤᱭᱟᱹᱧ ᱟᱹᱜᱩ ᱠᱟᱫᱟ, ᱩᱱᱠᱩ ᱫᱚ ᱵᱳᱰᱳ ᱠᱚ ᱞᱟᱹᱭ ᱞᱮᱫᱟ, ᱤᱧ ᱫᱚ ᱵᱳᱰᱳ ᱥᱟᱶᱛᱮ ᱥᱟᱶᱛᱟᱞᱤ ᱦᱚᱸ ᱦᱩᱭ ᱦᱚᱪᱚᱣᱟᱱ᱾ ᱟᱫᱚ ᱱᱚᱰᱮ ᱪᱮᱫ ᱪᱤᱠᱟᱹ ᱠᱟᱱᱟ, ᱱᱚᱣᱟ ᱫᱚ ᱵᱷᱤᱛᱨᱤ ᱨᱮᱱᱟᱜ ᱠᱷᱮᱞᱟ ᱫᱚ ᱡᱷᱚᱛᱚ ᱠᱚ ᱵᱟᱲᱟᱭ ᱜᱚᱫ ᱠᱟᱫᱟ᱾ ᱯᱨᱤᱭᱚᱨᱚᱧᱡᱚᱱ ᱫᱟᱥ ᱢᱩᱱᱥᱤ ᱦᱚᱸ ᱚᱱᱟᱛᱮ ᱰᱤᱵᱷᱤᱥᱚᱱᱮ ᱮᱢ ᱠᱟᱫᱟ, ᱵᱟᱲᱟᱭ ᱫᱟᱠᱚ ᱥᱤᱯᱤᱮᱢ ᱡᱚᱠᱷᱚᱱ ᱰᱤᱯᱷᱤᱱᱮᱥᱚᱱ ᱠᱚ ᱮᱢ ᱟᱠᱟᱫᱟ, ᱛᱟ ᱥᱟᱱᱛᱟᱲᱤ ᱫᱚ ᱵᱚᱞᱚᱱ ᱠᱟᱱ ᱜᱮᱭᱟ᱾ ᱛᱟ ᱱᱤᱛᱚᱜ ᱡᱩᱫᱤ ᱦᱤᱱᱫᱤ ᱵᱮᱞᱴ ᱨᱮᱱᱟᱜ ᱠᱳᱱᱳ ᱵᱷᱟᱥᱟ ᱟᱞᱮ ᱦᱚᱸᱞᱮ ᱮᱢᱟ, ᱛᱟᱦᱚᱞᱮ ᱠᱷᱟᱱ ᱚᱱᱟ ᱦᱚᱸ ᱯᱟᱥᱚᱜᱼᱟ᱾ ᱠᱟᱨᱚᱱ ᱫᱚ ᱪᱮᱫ? ᱩᱱ ᱫᱚ ᱱᱤᱭᱟᱹ 22 ᱛᱟᱹᱨᱤᱠᱷ ᱜᱮ, 22 ᱰᱤᱥᱮᱢᱵᱚᱨ 2003 ᱜᱮ ᱠᱟᱱᱟ ᱞᱟᱥᱴ ᱞᱳᱠᱥᱚᱵᱷᱟ ᱚᱫᱷᱤᱵᱮᱥᱚᱱ᱾ ᱤᱱᱟᱹ ᱯᱚᱨᱮ ᱟᱫᱚ ᱞᱳᱠᱥᱚᱵᱷᱟ ᱰᱤᱠᱞᱮᱭᱟᱨᱚᱜᱼᱟ, ᱱᱩᱭ ᱞᱳᱠᱥᱚᱵᱷᱟ ᱫᱚ ᱟᱫᱚ ᱰᱤᱡᱚᱞᱵᱚᱜᱼᱟ᱾ ᱚᱱᱟᱛᱮ ᱦᱤᱱᱫᱤ ᱵᱮᱞᱴ ᱨᱮᱦᱚᱸ ᱠᱚᱝᱜᱨᱮᱥ ᱟᱜ ᱡᱟᱛᱮ ᱵᱷᱳᱴ ᱮ ᱧᱟᱢ ᱢᱟ, ᱩᱱᱤ ᱚᱱᱟᱛᱮ ᱢᱚᱭᱛᱷᱤᱞᱤ ᱟᱨ ᱰᱳᱜᱽᱨᱤ ᱵᱷᱟᱥᱟ ᱞᱟᱹᱜᱤᱫ ᱦᱚᱸ ᱩᱱᱤ ᱚᱸᱰᱮ ᱫᱟᱹᱵᱤ ᱠᱟᱫᱟᱭ᱾ ᱟᱫᱚ ᱚᱱᱟᱛᱮ ᱞᱳᱠᱥᱚᱵᱷᱟ ᱨᱮ ᱡᱚᱠᱷᱚᱱ ᱵᱟᱨᱭᱟ ᱛᱚᱨᱚᱯ ᱠᱷᱚᱱ ᱦᱮᱡ ᱟᱠᱟᱱᱟ ᱯᱮᱭᱟ ᱵᱷᱟᱥᱟ ᱞᱟᱹᱜᱤᱫ ᱛᱮ ᱰᱤᱵᱷᱤᱥᱮᱱ, ᱛᱟᱦᱚᱞᱮ ᱚᱱᱟ ᱯᱮᱭᱟ ᱠᱚ ᱢᱮᱥᱟ ᱠᱮᱫ ᱛᱮ ᱯᱚᱱᱭᱟ ᱵᱷᱟᱥᱟ ᱦᱩᱭᱱᱟ᱾ ᱟᱫᱚ ᱦᱚᱸᱜᱼᱚ ᱱᱚᱣᱟ ᱠᱷᱚᱵᱚᱨ ᱫᱚ 1 ᱜᱷᱚᱱᱴᱟ ᱯᱚᱨᱮ ᱟᱞᱮ ᱚᱱᱟ ᱵᱟᱢᱯᱷᱨᱚᱱᱴᱟᱜ ᱚᱯᱷᱤᱥ ᱨᱮᱞᱮ ᱫᱩᱲᱩᱵ ᱟᱠᱟᱱᱟ ᱞᱳᱠᱥᱚᱵᱷᱟ ᱢᱚᱫᱽᱫᱷᱮ ᱨᱮ, ᱡᱮᱦᱮᱛᱩ ᱛᱷᱟᱨᱰ ᱞᱟᱨᱡᱮᱥᱴ ᱯᱟᱨᱴᱤ ᱠᱚ ᱛᱟᱦᱮᱸ ᱠᱟᱱᱟ, ᱟᱹᱰᱤ ᱢᱟᱨᱟᱝ ᱚᱯᱷᱤᱥ ᱛᱟᱠᱚ, ᱟᱹᱰᱤ ᱢᱟᱨᱟᱝ ᱦᱚᱞ ᱜᱷᱚᱨ᱾ ᱟᱫᱚ ᱚᱱᱟ ᱢᱚᱫᱽᱫᱷᱮ ᱨᱮᱞᱮ ᱫᱩᱲᱩᱵ ᱟᱠᱟᱱᱟ᱾ ᱴᱷᱤᱠ 2ᱴᱟ ᱵᱟᱡᱟᱣ ᱜᱚᱫᱚᱜ ᱠᱟᱱᱟ, ᱤᱱᱟᱹ ᱚᱠᱛᱚ ᱟᱞᱮ ᱦᱟᱱᱱᱟᱱ ᱢᱳᱞᱞᱟ ᱧᱩᱛᱩᱢᱟᱱ ᱢᱤᱫ ᱦᱚᱲ, ᱩᱱᱤ ᱫᱚ ᱩᱞᱩᱵᱮᱲᱤᱭᱟ ᱨᱤᱱᱤᱡ ᱮᱢᱯᱤ ᱛᱟᱦᱮᱸ ᱠᱟᱱᱟᱭ, ᱩᱱᱤ ᱟᱹᱰᱤ ᱯᱷᱳᱱ ᱥᱟᱵ ᱠᱟᱛᱮ ᱱᱚᱝᱠᱟ ᱞᱟᱹᱭᱫᱟ, "ᱦᱮᱸ, ও, তাই নাকি? আচ্ছা, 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 আমি বলছি, বলছি" ᱠᱟᱛᱮ ᱯᱷᱳᱱᱮ ᱫᱚᱦᱚ ᱠᱮᱫ ᱛᱮ, ᱟᱪᱪᱷᱟ, ᱵᱟᱝᱞᱟ ᱛᱮᱜᱮ ᱞᱟᱹᱭᱫᱟ, "আচ্ছা, আপনারা কারা এসছেন সাঁওতালি ভাষা এইট শিডিউল করার জন্য?" ᱟᱫᱚ ᱞᱟᱹᱭᱫᱟ, "হ্যাঁ, আমরা।" "আরে, আপনারা জিতে গেছেন, ভারত সরকার মেনে নিয়েছে সাঁওতালি এইট শিডিউল হবে, আপনারা এক্ষুনি যান, সোমনাথ চ্যাটার্জির সাথে দেখা করে আসুন।" কারণ সোমনাথ চ্যাটার্জিকে ফোন করেছে আমাদের সুষমা স্বরাজ, সংসদীয় বিষয়ক মন্ত্রী, ᱥᱟᱶᱛᱟᱞᱤ ᱥᱚᱨᱠᱟᱨ ᱢᱮᱱᱮ ᱱᱤᱭᱮᱪᱷᱮ᱾ ᱟᱫᱚ ᱥᱚᱸᱜᱮ ᱛᱮ ᱟᱫᱚ ᱢᱮᱛᱟᱫ ᱠᱚᱣᱟ, ᱵᱟᱥᱩᱫᱮᱵ ᱟᱪᱟᱨᱭᱟ ᱦᱚᱦᱚᱣᱟᱭ ᱯᱮ, ᱩᱱᱤ ᱫᱚ ᱞᱳᱠᱥᱚᱵᱷᱟᱭ ᱥᱮᱱ ᱟᱠᱟᱱᱟ, ᱨᱩᱯᱪᱟᱸᱫᱽ ᱢᱩᱨᱢᱩ ᱞᱳᱠᱥᱚᱵᱷᱟ ᱨᱮ ᱩᱱ ᱫᱚ ᱟᱞᱳᱪᱚᱱᱟ ᱪᱟᱞᱟᱜ ᱠᱟᱱ ᱛᱟᱠᱚᱣᱟ᱾ ᱮᱨᱯᱚᱨ ᱟᱫᱚ ᱩᱱᱠᱤᱱ ᱠᱚ ᱦᱚᱦᱚᱣᱟᱫ ᱠᱤᱱ, ᱟᱞᱮ ᱥᱚᱸᱜᱮ ᱥᱚᱸᱜᱮ ᱱᱟᱜ ᱠᱷᱟᱡ ᱚᱸᱰᱮ ᱞᱮ ᱥᱮᱱᱚᱜ ᱠᱟᱱᱟ ᱥᱟᱝᱵᱟᱫᱤᱠ ᱥᱚᱢᱢᱮᱞᱚᱱ᱾ ᱩᱱ ᱥᱚᱢᱚᱭ ᱟᱫᱚ ᱢᱮᱛᱟᱞᱮ ᱠᱟᱱᱟ, ᱚᱠᱚᱭ ᱠᱚᱯᱮ ᱦᱮᱡ ᱟᱠᱟᱱᱟ ᱩᱱᱠᱩᱣᱟᱜ ᱢᱤᱫᱴᱟᱝ ᱧᱩᱛᱩᱢ ᱚᱞ ᱠᱟᱛᱮ ᱢᱤᱫᱴᱟᱝ ᱞᱤᱯᱷᱞᱮᱴ ᱞᱮᱠᱟ ᱛᱳᱭᱨᱤ ᱯᱮ, ᱠᱟᱨᱚᱱ ᱚᱱᱟ ᱥᱟᱝᱵᱟᱫᱤᱠ ᱥᱚᱢᱢᱮᱞᱚᱱ ᱨᱮ ᱮᱢ ᱦᱩᱭᱩᱜᱼᱟ᱾ ᱤᱧ ᱥᱚᱸᱜᱮ ᱛᱮᱜᱮ ᱟᱫᱚ ᱢᱤᱫᱴᱟᱝ ᱪᱤᱴᱷᱤᱧ ᱰᱨᱟᱯᱷᱴ ᱜᱚᱫ ᱠᱮᱫᱟ᱾ ᱚᱸᱰᱮ ᱱᱚᱜᱼᱚ ᱱᱚᱝᱠᱟᱧ ᱚᱞ ᱩᱛᱟᱹᱨ ᱠᱟᱱᱟ, ᱚᱱᱟ ᱠᱟᱜᱚᱡᱽ ᱦᱚᱸ ᱛᱤ ᱛᱮ ᱚᱞᱟᱜ ᱦᱚᱸ ᱢᱮᱱᱟᱜᱼᱟ, ᱯᱨᱤᱱᱴᱟᱜ ᱦᱚᱸ᱾ ᱚᱸᱰᱮ ᱱᱚᱝᱠᱟᱧ ᱚᱞ ᱜᱚᱫ ᱠᱮᱫᱟ, "Today, the 22nd December 2003, a six man delegate led by Basudev Acharya, MP, meet the Prime Minister for inclusion of Santali in the Eighth Schedule of Constitution." ᱞᱟᱹᱭ ᱠᱟᱛᱮ ᱯᱚᱨ ᱯᱚᱨ ᱥᱤᱨᱤᱭᱟᱞ ᱤᱧ ᱚᱞ ᱠᱮᱫ ᱛᱟᱠᱚᱣᱟ ᱧᱩᱛᱩᱢ, ᱞᱟᱥᱴ ᱨᱤᱧ ᱚᱞ ᱟᱫᱟ, This day, the 22nd December 2003, Santali has been included in the eighth schedule of the Constitution of India." ᱠᱟᱛᱮ ᱚᱱᱟ ᱞᱟᱛᱟᱨ ᱨᱮ ᱟᱫᱚ ᱥᱳᱭ ᱠᱟᱛᱮ ᱚᱱᱟᱞᱮ ᱡᱩᱛ ᱠᱮᱫᱟ᱾ ᱡᱩᱛ ᱠᱟᱛᱮ ᱟᱫᱚ ᱠᱚ ᱞᱟᱹᱭᱫᱟ, "ᱠᱟᱹᱡ ᱡᱮᱨᱚᱠᱥ ᱟᱹᱜᱩᱭ ᱯᱮ᱾" ᱟᱫᱚ ᱡᱮᱨᱚᱠᱥ ᱞᱟᱹᱜᱤᱫ ᱱᱟᱜ ᱠᱷᱟᱡ ᱟᱞᱮ ᱞᱮ ᱥᱮᱱᱚᱜ ᱠᱟᱱᱟ᱾ ᱟᱫᱚ ᱚᱸᱰᱮ ᱜᱤᱧ ᱧᱮᱞ ᱠᱮᱫᱮᱭᱟ, ᱚᱱᱟ ᱚᱯᱷᱤᱥ ᱢᱚᱫᱽᱫᱷᱮ ᱨᱮ, ᱞᱳᱠᱥᱚᱵᱷᱟ ᱠᱷᱚᱱ ᱵᱟᱦᱨᱮ ᱡᱩᱫᱤᱧ ᱩᱰᱩᱠᱚᱜᱼᱟ, ᱟᱨᱦᱚᱸ ᱡᱩᱫᱤ ᱵᱚᱞᱚᱱ ᱛᱮ ᱫᱮᱨᱤᱜᱼᱟ᱾ ᱟᱫᱚ ᱚᱸᱰᱮ ᱜᱤᱧ ᱢᱮᱛᱟ ᱠᱚ ᱠᱟᱱᱟ ᱡᱮ, "ᱱᱚᱣᱟ ᱠᱟᱹᱡ ᱯᱮ ᱴᱟᱭᱤᱯ ᱠᱟᱛᱤᱧᱟ᱾" ᱟᱫᱚ ᱩᱱᱤ ᱞᱟᱹᱭᱫᱟ, "ᱴᱟᱭᱤᱯ ᱫᱚ ᱱᱤᱛᱚᱜ ᱫᱚ ᱵᱟᱝ ᱜᱟᱱᱚᱜᱼᱟ, ᱮᱴᱟᱜ ᱤᱧ ᱠᱟᱹᱢᱤᱭᱮᱫᱟ᱾" ᱟᱫᱚᱧ ᱞᱟᱹᱭᱫᱟ, "हम लोग का प्रेस कॉन्फ्रेंस था मैडम, आप देखिए।" ᱟᱫᱚ ᱞᱟᱹᱭᱫᱟ, "आचार्य साहब का प्रेस कॉन्फ्रेंस?" "ᱦᱮᱸ, वासुदेव आचार्य साहब का है।" "अच्छा, दीजिए, दीजिए।" ᱟᱫᱚ ᱮᱢᱟᱫᱤᱧᱟ, ᱥᱚᱸᱜᱮ ᱛᱮ ᱴᱟᱭᱤᱯ ᱠᱟᱜ ᱛᱤᱧᱟᱹ, ᱠᱟᱛᱮ ᱟᱢᱫᱟ ᱜᱚᱴᱟᱧ ᱠᱚᱯᱤ ᱦᱚᱪᱚ ᱠᱮᱫᱮᱭᱟ᱾ ᱠᱟᱛᱮ ᱤᱱᱟᱹ ᱦᱤᱞᱳᱜ 3ᱴᱟ ᱥᱚᱢᱚᱭ ᱟᱞᱮ ᱡᱟᱦᱟᱸ ᱥᱟᱝᱵᱟᱫᱤᱠ ᱥᱚᱢᱢᱮᱞᱚᱱ ᱞᱮ ᱫᱚᱦᱚ ᱠᱮᱫᱟ, ᱚᱱᱟᱜᱮ ᱯᱨᱚᱛᱷᱚᱢ official announcement of inclusion of Santali in the eighth schedule of the Constitution. ᱩᱱ ᱦᱚᱸ ᱠᱤᱱᱛᱩ ᱞᱳᱠᱥᱚᱵᱷᱟ ᱨᱮᱫᱚ ᱵᱤᱞ ᱫᱚ ᱟᱹᱣᱨᱤ ᱯᱟᱥᱚᱜᱼᱟ᱾ ᱟᱫᱚ ᱩᱱᱜᱮ ᱚᱱᱟ ᱠᱚ ᱠᱚᱨᱟᱣ ᱠᱮᱫᱟ, ᱟᱨ 3:30ᱴᱟ ᱥᱚᱢᱚᱭ ᱠᱳᱞᱠᱟᱛᱟ ᱨᱮ ᱟᱵᱚ ᱩᱯᱮᱱ ᱠᱤᱥᱠᱩ ᱜᱚᱢᱠᱮ ᱚᱱᱟᱭ ᱥᱟᱝᱵᱟᱫᱤᱠ ᱥᱚᱢᱢᱮᱞᱚᱱᱮ ᱠᱚᱨᱟᱣ ᱠᱮᱫᱟ᱾ ᱤᱱᱟᱹ ᱯᱚᱨᱮ 4:15 ᱥᱚᱢᱚᱭ ᱞᱳᱠᱥᱚᱵᱷᱟ ᱨᱮ ᱵᱤᱞ ᱫᱚ ᱦᱮᱡ ᱮᱱᱟ᱾ ᱟᱫᱚ ᱟᱞᱮ ᱫᱚ ᱫᱚᱨᱥᱚᱠ ᱟᱥᱚᱱ ᱨᱮᱞᱮ ᱫᱩᱲᱩᱵ ᱟᱠᱟᱱᱟ, ᱡᱟᱦᱟᱸᱭ ᱠᱚ ᱱᱩᱠᱩ ᱥᱟᱛ ᱡᱚᱱ ᱞᱮ ᱥᱮᱱ ᱞᱮᱱᱟ᱾ ᱩᱱᱠᱩ ᱫᱚ ᱤᱧ, ᱫᱩᱠᱷᱤᱨᱟᱢ ᱦᱟᱸᱥᱫᱟ, ᱥᱩᱥᱟᱱᱛᱚ ᱦᱟᱸᱥᱫᱟ, ᱥᱩᱨᱟᱹᱭ ᱢᱩᱨᱢᱩ, ᱜᱳᱯᱟᱞ ᱦᱟᱸᱥᱫᱟ, ᱵᱷᱚᱨᱚᱛ ᱥᱚᱨᱮᱱ ᱟᱨ ᱥᱩᱫᱷᱤᱨ ᱥᱚᱨᱮᱱ᱾ ᱟᱞᱮ ᱱᱩᱠᱩ ᱥᱟᱛ ᱡᱚᱱ ᱚᱸᱰᱮ ᱵᱷᱤᱛᱨᱤ ᱨᱮᱞᱮ ᱵᱚᱞᱚᱭᱮᱱᱟ ᱞᱳᱠᱥᱚᱵᱷᱟ ᱨᱮ᱾ ᱟᱫᱚ ᱩᱱᱨᱮ ᱠᱚᱞᱚᱢ ᱠᱚᱦᱚᱸ ᱵᱟᱠᱚ ᱥᱟᱢᱵᱟᱣ ᱦᱚᱪᱚᱣᱟᱜ ᱞᱮᱭᱟ᱾ ᱟᱫᱚ ᱚᱱᱟ ᱱᱤᱛ ᱦᱚᱸ ᱚᱱᱟ ᱠᱟᱨᱰ ᱠᱚᱫᱚ ᱢᱤᱫ ᱵᱟᱨ ᱫᱚᱠᱚ ᱞᱮ ᱫᱚᱦᱚ ᱟᱠᱟᱫ ᱜᱮᱭᱟ ᱡᱮ ᱞᱳᱠᱥᱚᱵᱷᱟ ᱨᱮᱞᱮ ᱵᱚᱞᱚᱭᱮᱱᱟ᱾ ᱟᱫᱚ ᱚᱱᱟ ᱵᱤᱞ ᱡᱚᱠᱷᱚᱱ ᱠᱚ ᱯᱟᱥ ᱮᱫᱟ, ᱵᱤᱞ ᱯᱟᱲᱦᱟᱣ ᱟᱸᱡᱚᱢ ᱠᱮᱫᱟᱭ ᱮᱞ ᱠᱮ ᱟᱫᱵᱟᱱᱤ᱾ ᱚᱸᱰᱮ ᱩᱱᱤ ᱞᱟᱹᱭ ᱠᱮᱫᱟᱭ ᱱᱚᱝᱠᱟ ᱡᱮ ᱛᱮᱦᱮᱧ ᱱᱚᱣᱟ ᱵᱤᱞ ᱱᱚᱣᱟᱧ ᱟᱹᱜᱩ ᱠᱮᱫᱟ, ᱱᱚᱣᱟ ᱫᱚ 100 ᱠᱚᱱᱥᱴᱤᱴᱤᱭᱩᱥᱚᱱᱟᱞ ᱟᱢᱮᱱᱰᱢᱮᱱᱴ ᱵᱤᱞ 2003, ᱚᱱᱟ ᱵᱤᱞ ᱨᱮᱱᱟᱜ ᱧᱩᱛᱩᱢ ᱫᱚ᱾ ᱞᱟᱹᱭᱫᱟᱭ ᱞᱟᱦᱟ ᱫᱚ ᱴᱷᱤᱠ ᱛᱟᱦᱮᱸ ᱠᱟᱱᱟ, ᱥᱩᱫᱷᱩ ᱵᱳᱰᱳ ᱜᱮ ᱮᱭᱤᱴ ᱥᱤᱰᱩᱞᱚᱜᱼᱟ, ᱢᱮᱱᱠᱷᱟᱱ ᱯᱚᱨᱤᱵᱚᱨᱛᱤᱛᱚ ᱯᱚᱨᱤᱥᱛᱷᱤᱛᱤ ᱨᱮ ᱟᱨᱚ ᱯᱮᱭᱟ ᱵᱷᱟᱥᱟ ᱱᱚᱣᱟ ᱤᱱᱠᱞᱩᱰ ᱞᱟᱹᱜᱤᱫ ᱛᱮ ᱥᱚᱨᱠᱟᱨᱮ ᱯᱨᱚᱥᱛᱟᱵ ᱮᱫᱟ᱾ ᱟᱥᱚᱜ ᱠᱟᱹᱱᱟᱹᱧ ᱢᱟᱱᱚᱱᱤᱭᱚ ᱞᱳᱠᱥᱚᱵᱷᱟ ᱥᱚᱫᱚᱥᱥᱚ ᱜᱚᱱ ᱱᱚᱣᱟ ᱟᱠᱚ ᱠᱚ ᱦᱮᱸ ᱥᱟᱹᱨᱤᱭᱟᱜᱼᱟ, ᱢᱟᱱᱮ ᱡᱟ ᱩᱱᱤ ᱦᱤᱱᱫᱤ ᱛᱮ ᱞᱟᱹᱭ ᱟᱫᱟᱭ᱾ ᱟᱫᱚ ᱚᱱᱟ ᱪᱮᱛᱟᱱ ᱨᱮ ᱟᱫᱚ ᱠᱚ ᱜᱟᱞᱢᱟᱨᱟᱣ ᱦᱚᱪᱚ ᱠᱮᱫ ᱠᱚᱣᱟ, ᱡᱷᱚᱛᱚ ᱦᱚᱲ 2 ᱢᱤᱱᱤᱴ ᱠᱟᱛᱮ ᱴᱟᱭᱤᱢ ᱠᱚ ᱮᱢᱟᱫ ᱠᱚᱣᱟ᱾ ᱟᱫᱚ ᱨᱩᱯᱪᱟᱸᱫᱽ ᱢᱩᱨᱢᱩ ᱦᱚᱸᱭ ᱞᱟᱹᱭ ᱠᱮᱫᱟ, ᱟᱨᱦᱚᱸ ᱢᱤᱫ ᱵᱟᱨ ᱠᱚ ᱞᱟᱹᱭ ᱠᱮᱫᱟ᱾ ᱟᱫᱚ ᱩᱱ ᱥᱚᱢᱚᱭ ᱥᱩᱥᱚᱢᱟ ᱥᱚᱨᱟᱡᱽ ᱚᱸᱰᱮ ᱠᱷᱚᱱ ᱜᱮ ᱞᱟᱹᱭ ᱫᱟᱭ, ᱞᱳᱠᱥᱚᱵᱷᱟ ᱥᱯᱤᱠᱟᱨ ᱠᱚ ᱢᱮᱛᱟᱭ ᱠᱟᱱᱟ, "ᱥᱟᱨ, ᱥᱟᱞᱠᱷᱟᱱ ᱢᱩᱨᱢᱩ ᱠᱚ ᱵᱷᱤ ᱛᱷᱚᱲᱟ ᱵᱳᱞᱱᱮ ᱫᱤᱡᱤᱭᱮ᱾" ᱦᱮᱸ, ᱟᱫᱚ ᱩᱱᱤ ᱦᱚᱸᱠᱚ ᱦᱚᱦᱚᱣᱟᱫᱮᱭᱟ, ᱩᱱᱤ ᱦᱚᱸ 2 ᱢᱤᱱᱤᱴ ᱠᱚ ᱮᱢᱟᱫᱮᱭᱟ᱾ ᱛᱚ 2 ᱢᱤᱱᱤᱴ ᱮ ᱨᱚᱲ ᱠᱮᱫᱟ, ᱟᱫᱚ ᱡᱷᱚᱛᱚ thanks ᱠᱚ ᱮᱢᱟᱫ ᱠᱚᱣᱟ, ᱠᱷᱩᱵ ᱵᱷᱟᱜᱮ ᱦᱩᱭ ᱠᱟᱱᱟ᱾ ᱠᱤᱱᱛᱩ ᱢᱤᱫ ᱪᱷᱚᱴ ᱦᱚᱸ ᱚᱸᱰᱮ ᱥᱟᱱᱛᱟᱲᱤ ᱛᱮᱫᱚ ᱵᱟᱭ ᱩᱪᱪᱟᱨᱚᱱ ᱞᱮᱫᱟ᱾ ᱠᱤᱱᱛᱩ ᱟᱵᱚ ᱱᱩᱭ ᱨᱩᱯᱪᱟᱸᱫᱽ ᱢᱩᱨᱢᱩ ᱫᱚ ᱡᱚᱠᱷᱚᱱ ᱫᱟᱣ ᱠᱚ ᱮᱢᱟᱫᱮ ᱛᱟᱦᱮᱸᱫ, ᱮᱠᱫᱚᱢ ᱯᱨᱚᱛᱷᱚᱢ ᱨᱮᱜᱮ ᱥᱟᱱᱛᱟᱲᱤ ᱛᱮ ᱡᱷᱟᱲ ᱮ ᱮᱦᱚᱵ ᱠᱮᱫᱟ᱾ ᱛᱟ ᱛᱮᱦᱮᱧ ᱫᱚ ᱵᱷᱟᱨᱚᱛ ᱫᱤᱥᱚᱢ ᱨᱮ ᱥᱟᱱᱛᱟᱲ ᱱᱟᱣᱟ ᱠᱟᱨ ᱛᱮᱵᱚᱱ ᱯᱷᱩᱨᱜᱟᱹᱞ ᱮᱱ ᱞᱮᱠᱟᱧ ᱵᱩᱡᱷᱟᱹᱣ ᱠᱮᱫᱟ᱾ ᱟᱯᱱᱟᱨᱟᱜ ᱟᱭᱳ ᱟᱲᱟᱝ ᱛᱮᱦᱮᱧ ᱥᱟᱱᱛᱟᱲᱤ ᱥᱚᱝᱵᱤᱫᱷᱟᱱ ᱨᱮᱱᱟᱜ 8 ᱥᱤᱰᱩᱞ ᱨᱮ ᱥᱮᱞᱮᱫ ᱮᱱᱛᱮ ᱡᱟᱹᱛᱤᱭᱚ ᱯᱟᱹᱨᱥᱤ ᱞᱮᱠᱟᱛᱮ ᱢᱟᱹᱱ ᱮ ᱧᱟᱢ ᱠᱮᱫᱟ᱾ ᱚᱱᱟ ᱞᱟᱹᱜᱤᱫ ᱛᱮ ᱟᱹᱰᱤ ᱥᱟᱭ ᱥᱟᱭ ᱥᱟᱨᱦᱟᱣ ᱱᱩᱭ ᱥᱚᱨᱠᱟᱨ᱾ ᱟᱨᱦᱚᱸ ᱥᱟᱨᱦᱟᱣ ᱟᱵᱚ ᱟᱥᱮᱠᱟ ᱨᱮᱱᱟᱜ ᱠᱟᱛᱷᱟ ᱦᱚᱸᱭ ᱞᱟᱹᱭ ᱞᱮᱫᱟ, ᱟᱥᱮᱠᱟ ᱳᱭᱮᱥᱴ ᱵᱮᱝᱜᱚᱞ ᱩᱱᱟᱹᱜ ᱠᱚ ᱢᱩᱵᱷᱢᱮᱱᱴ ᱞᱮᱫᱟ᱾ ᱟᱨᱦᱚᱸ ᱥᱟᱨᱦᱟᱣ ᱵᱟᱢᱯᱷᱨᱚᱱᱴ ᱚᱱᱟ ᱢᱩᱵᱷᱢᱮᱱᱴ ᱮ ᱜᱚᱲᱚ ᱟᱠᱟᱫ ᱠᱚᱣᱟ᱾ ᱮᱵᱚᱝ ᱱᱚᱰᱮ ᱡᱟᱦᱟᱸᱭ ᱥᱟᱝᱥᱚᱫ ᱠᱚ ᱱᱚᱣᱟ ᱨᱮ ᱟᱞᱮ ᱞᱮ ᱪᱷᱩᱴᱟᱹᱣ ᱞᱮᱱᱟ, ᱡᱷᱚᱛᱚ ᱦᱚᱲᱜᱮ ᱱᱩᱠᱩ ᱟᱹᱰᱤ ᱟᱹᱰᱤ ᱥᱟᱨᱦᱟᱣ᱾ ᱮᱵᱚᱝ ᱛᱮᱦᱮᱧ ᱯᱨᱚᱛᱷᱚᱢ ᱟᱹᱫᱤᱵᱟᱹᱥᱤᱭᱟᱜ ᱱᱚᱣᱟ ᱥᱮ ᱥᱟᱱᱛᱟᱲᱟᱜ ᱱᱚᱣᱟ ᱥᱮᱞᱮᱫ ᱮᱱᱟ, ᱱᱚᱣᱟ ᱞᱟᱹᱜᱤᱫ ᱱᱩᱭ ᱥᱚᱨᱠᱟᱨ ᱟᱹᱰᱤ ᱥᱟᱨᱦᱟᱣ᱾ ᱟᱫᱚ ᱦᱤᱱᱫᱤ ᱛᱮ ᱟᱨᱦᱚᱸᱭ ᱞᱟᱹᱭ ᱮᱫᱟ᱾ ᱟᱫᱚ ᱩᱱ ᱥᱚᱢᱚᱭ ᱜᱮ ᱥᱯᱤᱠᱟᱨᱮ ᱞᱟᱹᱭ ᱮᱫᱟ, "ᱟᱪᱪᱷᱟ ᱨᱩᱯᱪᱟᱸᱫᱽ ᱢᱩᱨᱢᱩ ᱡᱤ, ᱟᱯ ᱠᱤᱥ ᱵᱷᱟᱥᱟ ᱢᱮ ᱵᱟᱛ ᱠᱤᱭᱟ, ᱦᱟᱢᱠᱳ ᱠᱩᱪ ᱱᱟᱦᱤ ᱥᱚᱢᱚᱡᱽ ᱢᱮ ᱟᱭᱟ᱾" ᱩᱱ ᱥᱚᱢᱚᱭ ᱥᱳᱢᱱᱟᱛᱷ ᱪᱟᱴᱟᱨᱡᱤ ᱛᱤᱸᱜᱩ ᱠᱟᱛᱮ ᱞᱟᱹᱭ ᱠᱮᱫᱟᱭ, "Sir, that is why we are demanding to give appointment of a interpreter for Santali, क्योंकि संताली अभी 8वां सूची में शामिल होके न्याशनल लैंग्वेज हो गया है।" ᱚᱱᱟ ᱠᱟᱛᱷᱟ ᱠᱚ ᱟᱞᱮ ᱱᱤᱡᱮ ᱞᱩᱛᱩᱨ ᱛᱮᱞᱮ ᱟᱸᱡᱚᱢ ᱠᱮᱫᱟ᱾ ᱟᱫᱚ ᱚᱱᱟ ᱠᱚ ᱦᱩᱭᱮᱱ ᱛᱮ ᱵᱤᱞ ᱫᱚ ᱟᱫᱚ ᱯᱟᱥ ᱮᱱᱟ᱾ ᱟᱫᱚ ᱚᱸᱰᱮ ᱵᱷᱳᱴ ᱦᱩᱭᱮᱱᱟ᱾ ᱟᱫᱚ ᱪᱮᱛᱟᱱ ᱨᱮ ᱚᱱᱟ ᱚᱞ ᱨᱟᱠᱟᱵᱼᱟ ᱛᱤᱱᱟᱹᱜ ᱜᱟᱱ ᱠᱚ ᱮᱢ ᱞᱮᱫᱟ᱾ ᱛᱚ ᱤᱱᱟᱹ ᱦᱤᱞᱳᱜ ᱫᱚ 338 ᱡᱚᱱ ᱥᱮᱞᱮᱫ ᱠᱚ ᱛᱟᱦᱮᱸ ᱠᱟᱱᱟ ᱮᱢᱯᱤ᱾ ᱟᱫᱚ 338 ᱡᱚᱱ ᱜᱮᱠᱚ ᱮᱢ ᱠᱮᱫᱟ ᱚᱱᱟ ᱯᱨᱚᱥᱛᱟᱵ ᱥᱚᱯᱚᱠᱠᱷᱮ, ᱟᱨ ᱥᱩᱱᱱᱚ ᱫᱚ ᱵᱤᱯᱚᱠᱠᱷᱮ᱾ ᱦᱚᱸᱜᱼᱚ ᱱᱚᱣᱟ ᱠᱟᱱᱟ ᱮᱠᱫᱚᱢ ᱤᱭᱟᱹ᱾ ᱦᱮᱸ, ᱟᱫᱚ ᱱᱚᱜᱼᱚ ᱱᱚᱝᱠᱟ ᱠᱟᱛᱮ ᱚᱠᱚᱭ ᱦᱚᱸ ᱵᱟᱠᱚ ᱵᱤᱨᱳᱫᱷᱤᱛᱟ ᱠᱟᱫᱟ, ᱥᱟᱱᱛᱟᱲᱤ 8 ᱥᱤᱰᱩᱞ ᱮᱱ ᱛᱟᱵᱚᱱᱟ᱾ ᱟᱫᱚ 8 ᱥᱤᱰᱩᱞ ᱦᱩᱭ ᱛᱟᱭᱚᱢ ᱟᱵᱚ ᱫᱚ 7ই ᱡᱟᱱᱩᱣᱟᱨᱤ ᱚᱱᱟ ᱨᱟᱥᱴᱨᱚᱯᱚᱛᱤ ᱵᱤᱞ ᱨᱮᱫᱚᱭ ᱥᱳᱭ ᱟᱫᱟ᱾ ᱚᱱᱟ ᱫᱚ ᱢᱤᱫᱴᱟᱝ ᱯᱷᱚᱨᱢᱟᱞᱤᱴᱤ ᱠᱚᱢᱯᱞᱤᱴ ᱮᱱᱟ᱾ ᱱᱚᱰᱮᱧ ᱞᱟᱹᱭᱟ, ᱟᱹᱰᱤ ᱦᱚᱲ ᱠᱚᱛᱚᱠ ᱜᱩᱞᱟᱹ ᱯᱚᱱᱰᱤᱛ ᱠᱚ ᱩᱰᱩᱠ ᱜᱚᱫ ᱠᱟᱱᱟ, ᱞᱟᱹᱭ ᱫᱟᱠᱚ ᱵᱟᱝᱢᱟ ᱡᱮ ᱦᱤᱞᱳᱜ ᱨᱟᱥᱴᱨᱚᱯᱚᱛᱤ ᱥᱳᱭ ᱠᱟᱫᱟ ᱤᱱᱟᱹ ᱦᱤᱞᱳᱜ ᱯᱟᱹᱨᱥᱤ ᱡᱤᱛᱠᱟᱹᱨ ᱵᱚᱱ ᱥᱟᱵᱟ᱾ ᱛᱚ ᱩᱱᱠᱩ ᱦᱚᱸᱜᱼᱚ ᱱᱚᱣᱟ ᱠᱚ ᱵᱷᱩᱞ ᱮᱫᱟ᱾ ᱟᱨᱮ ᱜᱤᱫᱽᱨᱟᱹ ᱫᱚᱭ ᱡᱟᱱᱟᱢ ᱮᱱᱟ ᱛᱚ 22 ᱰᱤᱥᱮᱢᱵᱚᱨ ᱦᱤᱞᱳᱜ, ᱪᱷᱟᱹᱴᱭᱟᱹᱨ ᱠᱮᱫᱮᱭᱟᱵᱚᱱ ᱱᱚᱣᱟ 7ই ᱡᱟᱱᱩᱣᱟᱨᱤ, ᱛᱟᱦᱞᱮ ᱟᱢ ᱫᱚ ᱪᱷᱟᱹᱴᱭᱟᱹᱨ ᱫᱤᱱᱮᱢ ᱥᱟᱵ ᱛᱟᱭᱟ ᱡᱟᱱᱟᱢ ᱢᱟᱦᱟ ᱥᱮ ᱡᱟᱱᱟᱢ ᱦᱤᱞᱳᱜ? ᱦᱚᱸᱜᱼᱚ ᱱᱟ ᱠᱚ ᱵᱷᱩᱞ ᱮᱫᱟ᱾ ᱚᱱᱟᱛᱮ ᱤᱧ ᱫᱚᱧ ᱞᱟᱹᱭᱟ 22 ᱰᱤᱥᱮᱢᱵᱚᱨ ᱜᱮ ᱠᱟᱱ ᱛᱟᱵᱚᱱᱟ ᱯᱟᱹᱨᱥᱤ ᱡᱤᱛᱠᱟᱹᱨ ᱢᱟᱦᱟ ᱫᱚ᱾ ᱟᱨ ᱱᱤᱡᱮ ᱟᱞᱮ ᱫᱚ ᱚᱸᱰᱮ ᱯᱨᱮᱡᱮᱱᱴ ᱛᱟᱦᱮᱸ ᱠᱟᱛᱮ ᱚᱱᱟᱞᱮ ᱧᱮᱞ ᱟᱠᱟᱫᱟ᱾ ᱟᱞᱮ ᱦᱚᱸ ᱚᱱᱟ ᱫᱚᱞᱮ ᱞᱟᱹᱲᱦᱟᱹᱭ ᱨᱮ ᱥᱮᱞᱮᱫ ᱞᱮ ᱛᱟᱦᱮᱸ ᱠᱟᱱᱟ᱾ ᱟᱫᱚ ᱦᱚᱸᱜᱼᱚᱭ ᱡᱮ ᱱᱚᱝᱠᱟ ᱠᱟᱛᱮ ᱚᱸᱰᱮ ᱵᱚᱱ ᱥᱮᱞᱮᱫ ᱦᱚᱪᱚ ᱠᱮᱫᱟ, ᱤᱱᱟᱹ ᱯᱚᱨᱮ ᱜᱮ ᱟᱵᱚᱣᱟᱜ ᱱᱚᱣᱟ ᱮᱪᱤᱵᱷᱢᱮᱱᱴ ᱱᱚᱝᱠᱟᱱ ᱡᱟᱭᱜᱟ ᱨᱮ ᱥᱮᱴᱮᱨ ᱮᱱᱟ ᱡᱮ ᱥᱟᱱᱛᱟᱲᱤ ᱵᱷᱟᱨᱚᱛ ᱨᱮᱱᱟᱜ ᱚᱱᱱᱚᱛᱚᱢᱚ ᱡᱟᱛᱤᱭᱚ ᱵᱷᱟᱥᱟ ᱦᱩᱭᱮᱱᱟ ᱮᱵᱚᱝ ᱴᱨᱟᱭᱵᱮᱞ ᱞᱮᱝᱜᱩᱭᱮᱡᱽ ᱞᱮᱠᱟᱛᱮ ᱚᱱᱟ ᱫᱚ ᱯᱨᱚᱛᱷᱚᱢ ᱟᱹᱫᱤᱵᱟᱹᱥᱤᱭᱟᱜ ᱵᱷᱟᱥᱟ, ᱚᱥᱴᱨᱤᱠ ᱵᱷᱟᱥᱟ ᱜᱳᱥᱴᱷᱤ ᱨᱮᱱᱟᱜ᱾ ᱟᱨ ᱥᱤᱱᱳ ᱴᱤᱵᱮᱴᱟᱱ ᱵᱷᱟᱥᱟ ᱨᱮᱱᱟᱜ ᱫᱚ ᱠᱟᱱᱟ ᱚᱱᱟ ᱵᱳᱰᱳ᱾ ᱤᱱᱟᱹ ᱠᱟᱱᱟ ᱦᱩᱰᱤᱧ ᱥᱟᱺᱦᱤᱡ ᱠᱟᱛᱷᱟ ᱱᱚᱣᱟ ᱨᱮᱱᱟᱜ ᱫᱚ᱾ ᱴᱷᱤᱠ ᱜᱮᱭᱟ, ᱟᱫᱚ ᱟᱢ ᱢᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱢᱟᱬᱛᱮ ᱥᱩᱛᱨᱮᱛ ᱠᱟᱱᱟᱢ᱾ ᱟᱫᱚ ᱱᱚᱣᱟ ᱞᱮᱠᱟᱛᱮ ᱢᱤᱫ ᱵᱟᱨ ᱠᱟᱛᱷᱟ ᱞᱟᱹᱭ ᱟᱵᱚᱱ ᱢᱮ, ᱛᱮᱦᱮᱧ ᱫᱚ ᱯᱚᱪᱷᱤᱢ ᱵᱟᱝᱞᱟ ᱥᱮᱢᱞᱮᱫ ᱪᱮᱫ ᱪᱮᱫ ᱠᱟᱹᱢᱤ ᱨᱮ ᱡᱤᱛᱠᱟᱹᱨ ᱟᱠᱟᱱᱟ ᱥᱮ ᱪᱮᱫ ᱪᱮᱫ ᱟᱹᱭᱫᱟᱹᱨ ᱠᱚᱭ ᱟᱹᱫᱟᱹᱭ ᱠᱟᱣᱟᱫ ᱵᱚᱱᱟ, ᱱᱚᱣᱟ ᱠᱚ ᱡᱩᱫᱤ ᱠᱷᱟᱴᱚ ᱢᱟᱪᱷᱟ ᱛᱮ ᱠᱟᱹᱡ ᱮᱢ ᱞᱟᱹᱭ ᱛᱟᱵᱚᱱᱟ᱾ ᱡᱤᱛᱠᱟᱹᱨ ᱫᱚ ᱞᱟᱹᱭ ᱞᱮᱠᱷᱟᱱ ᱢᱤᱫᱴᱟᱝ ᱚᱨᱟᱡᱽᱱᱳᱭᱛᱤᱠ ᱥᱚᱝᱥᱛᱷᱟ ᱞᱮᱠᱟᱛᱮ ᱥᱮᱢᱞᱮᱫ ᱡᱟᱦᱟᱸ ᱠᱚ ᱟᱹᱭᱫᱟᱹᱨ ᱟᱠᱟᱫ ᱵᱚᱱᱟ, ᱱᱚᱣᱟ ᱫᱚ ᱟᱹᱰᱤ ᱥᱮᱬᱟ ᱥᱮᱬᱟ ᱨᱟᱡᱽᱱᱳᱭᱛᱤᱠ ᱫᱚᱞ ᱦᱚᱸ ᱚᱠᱟ ᱨᱟᱡᱽᱡᱚ ᱨᱮᱦᱚᱸ ᱚᱠᱚᱭ ᱟᱹᱫᱤᱵᱟᱹᱥᱤ ᱞᱟᱹᱜᱤᱫ ᱵᱟᱠᱚ ᱟᱹᱫᱟᱹᱭ ᱫᱟᱲᱮ ᱠᱟᱣᱫᱟ᱾ ᱡᱮᱞᱮᱠᱟ, ᱟᱵᱚ ᱡᱩᱫᱤ ᱠᱷᱟᱹᱞᱤ ᱠᱷᱟᱴᱚ ᱢᱟᱪᱷᱟ ᱛᱮᱜᱮ ᱵᱚᱱ ᱞᱟᱹᱭᱟ, ᱱᱚᱜᱼᱚᱭ ᱡᱮ ᱟᱠᱟᱥᱵᱟᱱᱤ ᱨᱮ 1975 ᱥᱟᱞ ᱨᱮᱱᱟᱜ 15 ᱟᱜᱚᱥᱴ ᱟᱠᱟᱥᱵᱟᱱᱤ ᱠᱳᱞᱠᱟᱛᱟ ᱠᱮᱱᱫᱨᱚ ᱠᱷᱚᱱ ᱥᱟᱱᱛᱟᱲᱤ ᱞᱟᱠᱪᱟᱨ ᱟᱠᱷᱲᱟ ᱩᱪᱷᱟᱹᱱᱚᱜ ᱠᱟᱱᱟ, ᱱᱚᱣᱟ ᱫᱚ ᱵᱷᱟᱨᱚᱛ ᱨᱤᱱᱤᱡ ᱨᱟᱥᱴᱨᱚ ᱯᱨᱚᱫᱷᱟᱱᱮ ᱛᱟᱦᱮᱸ ᱠᱟᱱᱟ ᱩᱱ ᱥᱚᱢᱚᱭ ᱤᱱᱫᱤᱨᱟ ᱜᱟᱱᱫᱷᱤ, ᱮᱵᱚᱝ ᱥᱚᱝᱥᱚᱫ ᱵᱤᱥᱚᱭᱚᱠ ᱢᱚᱱᱛᱨᱤ ᱫᱚᱭ ᱛᱟᱦᱮᱸ ᱠᱟᱱᱟ, ᱤᱱᱯᱷᱚᱨᱢᱮᱥᱚᱱ ᱮᱱᱰ ᱵᱨᱚᱰᱠᱟᱥᱴᱤᱝ ᱢᱚᱱᱛᱨᱤ ᱛᱟᱦᱮᱸ ᱠᱟᱱᱟ ᱟᱭ ᱠᱮ ᱜᱩᱡᱽᱨᱟᱞ᱾ ᱛᱟ ᱦᱚᱸᱜᱼᱚ ᱱᱚᱝᱠᱟ ᱥᱮᱬᱟ ᱦᱚᱲ ᱚᱸᱰᱮ ᱤᱱᱵᱷᱚᱞᱵᱷ ᱠᱤᱱ ᱛᱟᱦᱮᱸ ᱠᱟᱱᱟ᱾ ᱟᱨ ᱟᱵᱚ ᱯᱨᱚᱛᱛᱮᱠ ᱵᱚᱪᱷᱚᱨ ᱡᱚᱠᱷᱚᱱ ᱥᱤᱫᱩ ᱠᱟᱹᱱᱩ ᱰᱟᱦᱟᱨ ᱨᱮ ᱥᱮ ᱮᱴᱟᱜ ᱠᱚᱨᱮ ᱵᱚᱱ ᱩᱱᱟᱹᱜ ᱵᱟᱱ ᱢᱤᱴᱤᱝ ᱠᱟᱫᱟ ᱵᱚᱱ, ᱢᱤᱪᱷᱤᱞ ᱠᱟᱫᱟ ᱵᱚᱱ 67 ᱥᱟᱞ ᱠᱷᱚᱱ, ᱢᱮᱢᱳᱨᱮᱱᱰᱟᱢ ᱢᱤᱫᱴᱟᱝ ᱠᱟᱛᱮ ᱪᱟᱞᱟᱜ ᱛᱟᱦᱮᱸᱫ᱾ ᱛᱮᱦᱮᱧ ᱵᱷᱟᱨᱚᱛ ᱫᱤᱥᱚᱢ ᱨᱮ ᱱᱚᱝᱠᱟᱱ ᱟᱥᱮᱠᱟ ᱞᱮᱠᱟᱱ ᱥᱚᱝᱜᱚᱴᱷᱚᱱ ᱵᱟᱹᱱᱩᱜ ᱠᱚᱣᱟ, ᱡᱟᱦᱟᱸᱭ ᱥᱟᱞᱮ ᱠᱤ ᱥᱟᱞᱮ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱴᱷᱮᱱ ᱱᱚᱝᱠᱟ ᱫᱷᱟᱲᱟᱠ ᱫᱷᱟᱲᱟᱠ ᱪᱤᱴᱷᱤ ᱯᱚᱛᱨᱚ ᱠᱚ ᱠᱩᱞ ᱟᱠᱟᱫᱟ ᱥᱮ ᱢᱮᱢᱳᱨᱮᱱᱰᱟᱢ ᱠᱚ ᱠᱩᱞ ᱟᱠᱟᱫᱟ᱾ ᱚᱱᱟᱛᱮ ᱯᱨᱚᱛᱷᱚᱢ ᱮᱪᱤᱵᱷᱢᱮᱱᱴ ᱫᱚ ᱟᱵᱚ ᱚᱱᱟ ᱟᱠᱟᱥᱵᱟᱱᱤ ᱠᱮᱱᱫᱨᱚ ᱠᱷᱚᱱ ᱥᱟᱱᱛᱟᱲᱤ ᱞᱟᱠᱪᱟᱨ ᱟᱠᱷᱲᱟ ᱩᱪᱷᱟᱹᱱᱚᱜ ᱨᱮᱱᱟᱜ ᱟᱹᱭᱫᱟᱹᱨ ᱵᱚᱱ ᱧᱟᱢ ᱠᱮᱫᱟ, ᱮᱵᱚᱝ ᱚᱱᱟ ᱟᱹᱭᱫᱟᱹᱨ ᱫᱚ ᱮᱢᱟᱫ ᱵᱚᱱᱟ ᱤᱱᱫᱤᱨᱟ ᱜᱟᱱᱫᱷᱤ, ᱟᱭ ᱠᱮ ᱜᱩᱡᱽᱨᱟᱞ ᱱᱩᱠᱩ᱾ ᱤᱱᱟᱹ ᱛᱟᱭᱚᱢ ᱟᱵᱚ ᱚᱞᱪᱤᱠᱤ ᱨᱮᱱᱟᱜ ᱥᱤᱠᱨᱤᱛᱤ ᱵᱚᱱ ᱧᱟᱢ ᱠᱮᱫᱟ᱾ ᱱᱚᱣᱟ ᱦᱚᱸ ᱥᱮᱢᱞᱮᱫ ᱨᱮᱱᱟᱜ ᱞᱟᱹᱲᱦᱟᱹᱭ ᱛᱮᱜᱮ᱾ ᱮᱵᱚᱝ ᱱᱚᱣᱟ ᱞᱟᱹᱲᱦᱟᱹᱭ ᱨᱮ ᱟᱵᱚᱨᱮᱱ ᱥᱮᱢᱞᱮᱫ ᱨᱮᱱ ᱩᱱᱫᱚ ᱥᱚᱭᱚᱝ ᱜᱩᱨᱩ ᱜᱚᱢᱠᱮ ᱡᱮᱣᱮᱫ ᱮ ᱛᱟᱦᱮᱸ ᱠᱟᱱᱟ, ᱠᱩᱥᱟᱹᱞ ᱵᱟᱥᱠᱮ, ᱵᱳᱭᱫᱚ ᱥᱚᱨᱮᱱ, ᱵᱟᱵᱩᱨᱟᱢ ᱦᱟᱸᱥᱫᱟ ᱞᱮᱠᱟᱱ ᱦᱚᱲ ᱠᱚ ᱛᱟᱦᱮᱸ ᱠᱟᱱ ᱛᱟᱵᱚᱱᱟ, ᱞᱟᱹᱲᱦᱟᱹᱭ ᱠᱟᱫᱟ ᱠᱚ, ᱚᱞᱪᱤᱠᱤ ᱨᱮᱱᱟᱜ ᱥᱤᱠᱨᱤᱛᱤ ᱵᱚᱱ ᱧᱟᱢ ᱠᱮᱫᱟ᱾ ᱚᱱᱟ ᱫᱚ 1979 ᱥᱟᱞ᱾ ᱮᱵᱚᱝ ᱩᱱ ᱥᱚᱢᱚᱭ ᱨᱮᱰᱤᱭᱳ ᱨᱮᱠᱚ ᱜᱷᱳᱥᱚᱱᱟ ᱠᱮᱫᱟ, 2 ᱡᱩᱱ ᱜᱷᱳᱥᱚᱱᱟ ᱠᱮᱫᱟ ᱥᱚᱨᱠᱟᱨ ᱡᱮ ᱱᱚᱣᱟ ᱫᱚ ᱞᱮ ᱵᱟᱛᱟᱣ ᱠᱮᱫ ᱛᱟᱯᱮᱭᱟ᱾ ᱟᱫᱚ ᱜᱚᱵᱷᱢᱮᱱᱴ ᱚᱨᱰᱟᱨ ᱡᱟᱦᱟᱸ ᱩᱰᱩᱠ ᱮᱱᱟ, ᱚᱱᱟ ᱦᱩᱭᱩᱜ ᱠᱟᱱᱟ 5 ᱡᱩᱞᱟᱭ 1979᱾ ᱛᱚ ᱱᱚᱣᱟ ᱛᱟᱞᱟᱨᱮ ᱢᱤᱫᱴᱟᱝ ᱦᱚᱯᱚᱱ ᱥᱟᱺᱦᱤᱡ ᱜᱷᱚᱴᱚᱱᱟᱧ ᱞᱟᱹᱭ ᱛᱟᱵᱚᱱᱟ᱾ 1978 ᱥᱟᱞ ᱥᱮᱢᱞᱮᱫᱟᱜ ᱢᱤᱴᱤᱝ ᱛᱟᱦᱮᱸ ᱠᱟᱱᱟ ᱠᱳᱞᱠᱟᱛᱟ ᱨᱮ᱾ ᱟᱨ ᱩᱱ ᱫᱚ ᱱᱟᱣᱟ ᱱᱟᱣᱟ ᱜᱮ ᱡᱳᱛᱤ ᱵᱚᱥᱩ ᱢᱩᱠᱠᱷᱚᱢᱚᱱᱛᱨᱤ ᱠᱟᱱᱟ, 1977 ᱥᱟᱞ ᱨᱮ ᱨᱟᱡᱽᱡᱚ ᱨᱮ ᱵᱷᱳᱴ ᱨᱮ ᱫᱟᱲᱮ ᱠᱟᱛᱮ᱾ ᱛᱚ ᱩᱱ ᱥᱚᱢᱚᱭ ᱟᱵᱚᱨᱮᱱ ᱦᱚᱲ ᱠᱚ ᱫᱟᱹᱵᱤ ᱞᱮᱫᱟ ᱡᱮ ᱨᱟᱡᱽᱡᱚ ᱥᱚᱨᱠᱟᱨ, ᱚᱱᱟ ᱢᱩᱠᱠᱷᱚᱢᱚᱱᱛᱨᱤ ᱦᱮᱡ ᱠᱟᱛᱮ ᱜᱷᱳᱥᱚᱱᱟᱭ ᱢᱟᱭ ᱡᱮ ᱚᱞᱪᱤᱠᱤ ᱵᱟᱛᱟᱣᱟᱭ᱾ ᱟᱫᱚ ᱢᱮᱛᱟᱫ ᱠᱚᱣᱟ ᱠᱚ ᱡᱮ ᱵᱟᱝ, ᱚᱱᱟ ᱫᱚ ᱵᱟᱛᱟᱣ ᱫᱚ ᱥᱚᱢᱵᱷᱚᱵ ᱫᱚ ᱵᱟᱝ ᱠᱟᱱᱟ, ᱱᱤᱛᱚᱜ ᱫᱚ ᱚᱦᱚᱞᱮ ᱞᱟᱹᱭ ᱠᱮᱭᱟ, ᱢᱩᱠᱠᱷᱚᱢᱚᱱᱛᱨᱤ ᱵᱟᱹᱱᱩᱜ ᱮᱭᱟ, ᱫᱟᱨᱡᱤᱞᱤᱝ ᱨᱮ ᱢᱮᱱᱟᱭᱟ᱾ ᱥᱟᱱᱛᱟᱲ ᱠᱚ ᱞᱟᱹᱭ ᱠᱮᱫ ᱛᱟᱵᱚᱱᱟ, ᱛᱟᱦᱚᱞᱮ ᱠᱷᱟᱱ ᱫᱚ ᱟᱞᱮ ᱞᱮ ᱚᱯᱮᱠᱠᱷᱟᱭᱮᱫᱟ᱾ ᱟᱫᱚ ᱠᱚ ᱞᱟᱹᱭ, ᱫᱟᱨᱡᱤᱞᱤᱝ ᱨᱮ ᱢᱮᱱᱟᱭᱟ᱾ ᱟᱫᱚ ᱫᱟᱨᱡᱤᱞᱤᱝ ᱛᱤᱱᱟᱹᱜ ᱨᱮ 1-1.5 ᱜᱷᱚᱱᱴᱟ ᱨᱮᱱᱟᱜ ᱵᱮᱯᱟᱨ ᱛᱚ, ᱩᱱᱤ ᱦᱤᱡᱩᱜᱼᱟᱭ, ᱛᱤᱥᱮ ᱦᱤᱡᱩᱜᱼᱟ, ᱛᱤᱨᱮ ᱩᱱᱜᱮ ᱟᱫᱚ ᱩᱱᱤ ᱥᱟᱶ ᱧᱟᱯᱟᱢ ᱠᱟᱛᱮ ᱞᱮ ᱪᱟᱞᱟᱜᱼᱟ᱾ ᱛᱟᱦᱚᱞᱮ ᱠᱚ ᱞᱟᱹᱭ, ᱟᱹᱰᱤ ᱠᱷᱟᱨᱟᱯ ᱚᱵᱚᱥᱛᱷᱟ᱾ ᱛᱚ ᱢᱮᱱᱠᱷᱟᱱ ᱥᱟᱹᱨᱤᱜᱮ ᱢᱩᱠᱠᱷᱚᱢᱚᱱᱛᱨᱤ ᱦᱮᱡ ᱞᱮᱱᱟᱭ᱾ ᱚᱱᱠᱟᱜᱮ ᱟᱹᱰᱤ ᱜᱷᱚᱱᱴᱟ ᱫᱩᱭᱮᱠ ᱯᱚᱨᱮ, ᱱᱚᱣᱟ ᱛᱤᱠᱤᱱ ᱥᱮᱫ ᱠᱷᱚᱱ ᱠᱚ ᱫᱟᱹᱵᱤ ᱠᱟᱫᱟ, ᱦᱤᱡᱩᱜ ᱢᱟᱭ, ᱦᱤᱡᱩᱜ ᱢᱟᱭ᱾ ᱴᱷᱤᱠ ᱛᱟᱨᱟᱥᱤᱧ ᱵᱮᱲᱟ ᱰᱩᱵᱩᱡ ᱞᱟᱦᱟᱜᱮ ᱥᱮᱴᱮᱨ ᱮᱱᱟᱭ ᱢᱩᱠᱠᱷᱚᱢᱚᱱᱛᱨᱤ, ᱮᱵᱚᱝ ᱚᱱᱠᱟᱭ ᱜᱷᱳᱥᱚᱱᱟ ᱦᱚᱴᱚ ᱠᱟᱫᱟ ᱡᱮ, "জীবনে আমি অনেক রকম আন্দোলন দেখেছি, সবাই অন্ন, বস্ত্র, বাসস্থানের জন্য আন্দোলন করে, চাকরির জন্য আন্দোলন করে। আমি এই প্রথম এমন একটা আন্দোলন দেখছি, এরা দরিদ্র সম্প্রদায় সাঁওতাল জাতি, তবু ওরা চাকরি, অন্ন, বস্ত্র, বাসস্থান চায়নি। এরা চেয়েছে মাতৃভাষায় শিক্ষার অধিকার, তার জন্য তাদের অলচিকির স্বীকৃতি। আমি জ্যোতি বসু হিসেবে, মুখ্যমন্ত্রী হিসেবে এই কথা দিচ্ছি, বামফ্রন্ট সরকার আপনাদের অলচিকিকে স্বীকৃতি দেবে।" ᱤᱱᱟᱹ ᱦᱤᱞᱳᱜ ᱥᱩᱫᱷᱩ ᱛᱤ ᱛᱷᱟᱭᱚ ᱫᱚ ᱵᱟᱝ, ᱥᱟᱶᱛᱮ ᱴᱟᱢᱟᱠ ᱨᱩ ᱠᱟᱛᱮ ᱦᱚᱲ ᱠᱚ ᱨᱟᱹᱥᱠᱟᱹ ᱞᱟᱜᱼᱟ᱾ ᱮᱵᱚᱝ ᱚᱱᱟ ᱫᱚ 1978 ᱥᱟᱞ ᱛᱟᱦᱮᱸ ᱠᱟᱱᱟ, 28 ᱯᱷᱮᱵᱽᱨᱩᱣᱟᱨᱤ᱾ ᱟᱵᱚ ᱫᱚ ᱩᱱ ᱫᱚ ᱠᱷᱟᱹᱞᱤ 28 ᱯᱷᱮᱵᱽᱨᱩᱣᱟᱨᱤ ᱵᱚᱨᱟᱵᱚᱨ ᱠᱚ ᱡᱟᱦᱟᱸ ᱠᱟᱨᱚᱱ ᱛᱮᱜᱮ ᱠᱚ ᱢᱤᱴᱤᱝ ᱛᱟᱵᱚᱱ ᱛᱟᱦᱮᱸᱫ᱾ ᱟᱫᱚ ᱴᱷᱤᱠ 1979 ᱥᱟᱞ ᱨᱮ ᱚᱞᱪᱤᱠᱤ ᱥᱤᱠᱨᱤᱛᱤ ᱠᱚ ᱮᱢ ᱠᱮᱫ ᱛᱟᱵᱚᱱᱟ᱾ 2 ᱡᱩᱱ ᱠᱚ ᱜᱷᱳᱥᱚᱱᱟ ᱠᱮᱫᱟ, ᱟᱠᱟᱥᱵᱟᱱᱤ ᱨᱮᱦᱚᱸ ᱚᱱᱟ ᱜᱷᱳᱥᱚᱱᱟ ᱞᱮᱱᱟ᱾ ᱮᱵᱚᱝ 5 ᱡᱩᱞᱟᱭ 1979 ᱥᱟᱞ, ᱱᱚᱣᱟ ᱫᱚ ᱱᱤᱛᱚᱜ ᱜᱚᱵᱷᱢᱮᱱᱴ ᱱᱳᱴᱤᱯᱷᱤᱠᱮᱥᱚᱱ ᱫᱚ 5 ᱡᱩᱞᱟᱭ ᱢᱮᱱᱟᱜᱼᱟ᱾ ᱟᱫᱚ ᱚᱞᱪᱤᱠᱤ ᱥᱤᱠᱨᱤᱛᱤ ᱧᱟᱢ ᱠᱮᱫᱟᱭ᱾ ᱮᱵᱚᱝ ᱚᱱᱟ ᱞᱟᱹᱜᱤᱫ ᱛᱮ ᱜᱩᱨᱩ ᱜᱚᱢᱠᱮ ᱯᱩᱨᱩᱞᱤᱭᱟᱹ ᱨᱮᱱᱟᱜ ᱠᱮᱸᱛ ᱵᱚᱱᱟ ᱰᱟᱹᱦᱤ ᱨᱮᱠᱚ ᱥᱟᱨᱦᱟᱣ ᱠᱮᱫᱮᱭᱟ᱾ ᱚᱱᱟ ᱪᱷᱚᱵᱤ ᱟᱹᱰᱤ ᱠᱚᱥᱴᱚ ᱛᱮᱵᱚᱱ ᱧᱟᱢ ᱟᱠᱟᱫᱟ ᱡᱮ ᱥᱚᱭᱚᱝ ᱡᱳᱛᱤ ᱵᱚᱥᱩ ᱩᱱᱤ ᱥᱟᱨᱦᱟᱣᱮ ᱠᱟᱱᱟᱭ ᱜᱩᱨᱩ ᱜᱚᱢᱠᱮ᱾ ᱟᱫᱚ ᱱᱤᱛᱚᱜ ᱚᱱᱟ ᱪᱤᱛᱟᱹᱨ ᱛᱟᱦᱮᱸ ᱞᱮᱱᱠᱷᱟᱱ ᱤᱧᱟᱹᱜ ᱩᱫᱩᱜ ᱠᱮ ᱛᱟᱵᱚᱱᱟ, ᱛᱚ ᱥᱟᱶᱛᱮ ᱫᱚ ᱵᱟᱹᱱᱩᱜᱼᱟ᱾ ᱛᱚ ᱡᱟᱭᱦᱳᱠ, ᱚᱸᱰᱮ ᱦᱩᱭᱱᱟ᱾ ᱛᱟᱨ ᱢᱟᱱᱮ ᱪᱤᱠᱟᱹᱜ ᱠᱟᱱᱟ, ᱟᱠᱟᱥᱵᱟᱱᱤ ᱥᱚᱢᱚᱭ ᱫᱚ ᱤᱱᱫᱤᱨᱟ ᱜᱟᱱᱫᱷᱤ, ᱟᱭ ᱠᱮ ᱜᱩᱡᱽᱨᱟᱞ ᱞᱮᱠᱟᱱ ᱱᱮᱛᱟ ᱵᱚᱱ ᱤᱱᱵᱷᱚᱞᱵᱷ ᱠᱮᱫ ᱠᱤᱱᱟ᱾ ᱚᱞᱪᱤᱠᱤ ᱥᱤᱠᱨᱤᱛᱤ ᱥᱚᱢᱚᱭ ᱫᱚ ᱡᱳᱛᱤ ᱵᱚᱥᱩ ᱞᱮᱠᱟᱱ ᱞᱤᱰᱟᱨ ᱵᱚᱱ ᱮᱱᱜᱮᱡᱽ ᱠᱮᱫ ᱠᱤᱱᱟ᱾ ᱛᱚᱵᱮ ᱱᱚᱰᱮ ᱟᱵᱚ ᱥᱚᱢᱵᱷᱩ ᱢᱟᱱᱰᱤ ᱟᱨ ᱨᱩᱯᱮᱱ ᱠᱤᱥᱠᱩᱣᱟᱜ ᱧᱩᱛᱩᱢ ᱫᱚ ᱟᱵᱚᱣᱟᱜ ᱦᱤᱲᱤᱧ ᱩᱪᱤᱛ ᱵᱟᱝ ᱠᱟᱱᱟ᱾ ᱩᱱᱠᱤᱱ ᱜᱮ ᱵᱟᱢᱯᱷᱨᱚᱱᱴ ᱥᱚᱨᱠᱟᱨ ᱠᱤᱱ ᱵᱩᱡᱷᱟᱹᱣ ᱞᱮᱫᱮᱭᱟ ᱡᱮ ᱚᱞᱪᱤᱠᱤ ᱨᱮᱱᱟᱜ ᱥᱤᱠᱨᱤᱛᱤ ᱨᱮᱱᱟᱜ ᱞᱟᱹᱠᱛᱤ, ᱮᱵᱚᱝ ᱚᱱᱟᱛᱮ ᱯᱟᱨᱴᱤ ᱞᱮᱵᱮᱞ ᱨᱮ ᱩᱱᱠᱤᱱ ᱡᱟᱦᱟᱸ ᱠᱤᱱ ᱵᱩᱡᱷᱟᱹᱣ ᱦᱚᱪᱚ ᱞᱮᱫᱮᱭᱟ ᱥᱚᱨᱠᱟᱨ, ᱚᱱᱟ ᱞᱮᱠᱟ ᱛᱮᱜᱮ ᱠᱤᱱᱛᱩ ᱥᱚᱨᱠᱟᱨ ᱱᱚᱣᱟ ᱥᱤᱠᱨᱤᱛᱤ ᱮᱢ ᱞᱮᱫᱟ᱾